ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱥᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨᱤᱧ ᱪᱟᱞ ᱟᱵᱚᱱ ᱠᱟᱱᱟ᱾ ᱛᱚ ᱛᱮᱦᱮᱧ ᱱᱩᱭ ᱥᱟᱶᱛᱟ ᱮᱵᱷᱮᱱ ᱤᱭᱩᱴᱤᱭᱩᱵ ᱪᱮᱱᱮᱞ ᱥᱚᱦᱚᱨ ᱥᱮᱴᱮᱨ ᱟᱠᱟᱱᱟ, ᱡᱟᱦᱟᱸ ᱫᱚ ᱱᱚᱣᱟ ᱵᱮᱝᱜᱚᱞ ᱯᱚᱱᱚᱛ ᱵᱟᱸᱠᱩᱲᱟ ᱰᱤᱥᱴᱨᱤᱠᱴ ᱨᱮᱱᱟᱜ ᱪᱷᱟᱛᱱᱟ ᱛᱷᱟᱱᱟ, ᱱᱚᱣᱟ ᱡᱟᱦᱟᱸ ᱥᱩᱥᱩᱱᱤᱭᱟᱹ ᱵᱩᱨᱩ ᱡᱟᱯᱟᱜ ᱦᱩᱯᱟᱹᱱᱤᱭᱟᱹ ᱟᱹᱛᱩ ᱛᱮ᱾ ᱛᱚ ᱫᱮᱞᱟ ᱵᱚᱱ ᱛᱮᱦᱮᱧ ᱱᱚᱝᱠᱟᱱ ᱢᱤᱫ ᱜᱚᱢᱠᱮ ᱵᱚᱱ ᱧᱟᱢ ᱟᱠᱟᱫᱮᱭᱟ, ᱡᱟᱦᱟᱸᱭ ᱵᱚᱱ ᱧᱮᱞ ᱥᱟᱸᱜᱮ ᱟᱠᱟᱫᱮᱭᱟ ᱡᱟᱹᱱᱤᱡ ᱞᱟᱦᱟ ᱛᱮᱦᱚᱸ ᱥᱳᱥᱟᱞ ᱢᱤᱰᱤᱭᱟ ᱛᱟᱞᱟᱛᱮ᱾ ᱛᱚ ᱱᱩᱭ ᱥᱟᱞᱟᱜ ᱠᱟᱹᱴᱤᱡ ᱵᱚᱱ ᱨᱚᱯᱚᱲ ᱧᱚᱜᱚᱜᱼᱟ᱾ ᱟᱪᱪᱷᱟ ᱜᱚᱢᱠᱮ, ᱠᱟᱹᱴᱤᱡ ᱟᱢᱟᱜ ᱩᱯᱨᱩᱢ ᱠᱟᱹᱴᱤᱡ ᱮᱢ ᱞᱟᱹᱭ ᱛᱟᱢᱟ ᱫᱤᱥᱚᱢ ᱦᱚᱲ ᱛᱟᱞᱟᱨᱮ᱾ ᱡᱚᱦᱟᱨ ᱜᱮ᱾ ᱯᱳᱭᱞᱳ ᱨᱮᱜᱮ ᱥᱟᱶᱛᱟ ᱮᱵᱷᱮᱱ ᱤᱭᱩᱴᱤᱭᱩᱵ ᱪᱮᱱᱮᱞ ᱨᱮᱱ ᱡᱟᱦᱟᱸ ᱛᱤᱱᱟᱹᱜ ᱠᱟᱹᱢᱤᱭᱟᱹ ᱠᱩᱢᱩᱴ ᱠᱚᱨᱮᱱ ᱢᱮᱱᱟᱜ ᱠᱚᱣᱟ ᱥᱟᱱᱟᱢ ᱠᱚᱜᱮ, ᱚᱱᱟ ᱥᱟᱶᱛᱮ ᱥᱟᱶᱛᱟ ᱮᱵᱷᱮᱱ ᱤᱭᱩᱴᱤᱭᱩᱵ ᱪᱮᱱᱮᱞ ᱨᱮᱱ ᱥᱟᱱᱟᱢ ᱧᱮᱧᱮᱞᱤᱭᱟᱹ ᱠᱚ ᱤᱧ ᱯᱟᱥᱴᱟ ᱠᱷᱚᱱ, ᱤᱧ ᱫᱚ ᱵᱟᱵᱩᱱᱟᱛᱷ ᱴᱩᱰᱩ, ᱤᱧ ᱯᱟᱥᱴᱟ ᱠᱷᱚᱱ ᱞᱟᱥᱟᱲᱦᱮᱫ ᱥᱟᱨᱦᱟᱣ ᱡᱚᱦᱟᱨᱤᱧ ᱪᱟᱞ ᱟᱠᱚ ᱠᱟᱱᱟ᱾ ᱟᱨ ᱤᱧ ᱫᱚ ᱵᱟᱵᱩᱱᱟᱛᱷ ᱴᱩᱰᱩ, ᱤᱧ ᱫᱚ ᱱᱚᱣᱟ ᱢᱟᱨᱟᱝ ᱵᱩᱨᱩ ᱪᱟᱪᱚ ᱢᱟᱨᱥᱟᱞ ᱟᱥᱨᱚᱢ ᱨᱮᱱ ᱪᱟᱪᱚ ᱵᱟᱵᱟ ᱠᱟᱹᱱᱟᱹᱧ᱾ ᱱᱚᱣᱟ ᱜᱮ ᱮᱠᱷᱚᱱ ᱦᱟᱸᱜ ᱢᱟᱨᱟᱝ ᱩᱯᱨᱩᱢ ᱫᱚ᱾ ᱛᱚ ᱡᱟᱭᱦᱳᱠ, ᱜᱚᱢᱠᱮ ᱟᱭᱟᱜ ᱩᱯᱨᱩᱢ ᱞᱟᱹᱭ ᱞᱟᱹᱜᱤᱫ ᱱᱚᱣᱟ ᱪᱮᱱᱮᱞ ᱯᱟᱥᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨᱤᱧ ᱪᱟᱞᱟᱭᱟ᱾ ᱛᱚ ᱜᱚᱢᱠᱮ, ᱦᱚᱸᱜᱼᱚᱭ ᱡᱟᱦᱟᱸᱢ ᱞᱟᱹᱭ ᱠᱮᱜᱼᱟ ᱡᱮ ᱪᱟᱪᱚ ᱢᱟᱨᱥᱟᱞ, ᱟᱫᱚ ᱱᱚᱣᱟ ᱟᱥᱨᱚᱢ ᱨᱮᱱᱟᱜ ᱟᱜᱟᱢ ᱱᱟᱜᱟᱢ ᱠᱟᱹᱴᱤᱡ ᱵᱟᱲᱟᱭ ᱥᱟᱱᱟ ᱠᱟᱱᱟ, ᱛᱤᱥ ᱡᱩᱜᱽ ᱠᱷᱚᱱᱟᱜ ᱱᱚᱣᱟ ᱦᱩᱭ ᱤᱫᱤᱜ ᱠᱟᱱᱟ ᱟᱨ ᱦᱟᱯᱮᱱ ᱫᱤᱱ ᱚᱠᱟ ᱴᱷᱟᱶ ᱨᱮᱢ ᱥᱚᱦᱚᱨ ᱥᱮᱴᱮᱨ ᱞᱟᱹᱜᱤᱫ ᱮᱢ ᱠᱩᱨᱩᱢᱩᱴᱩ ᱟᱠᱟᱫᱼᱟ? ᱟᱹᱰᱤ ᱫᱟᱢᱟᱱ ᱠᱩᱠᱞᱤ ᱠᱟᱱᱟ᱾ ᱱᱚᱣᱟ ᱢᱟᱨᱟᱝ ᱵᱩᱨᱩ ᱪᱟᱪᱚ ᱢᱟᱨᱥᱟᱞ ᱟᱥᱨᱚᱢ ᱱᱚᱜᱼᱚᱭ ᱱᱤᱛ ᱫᱷᱟᱹᱵᱤᱡ ᱡᱮ ᱢᱮᱱᱟᱜᱼᱟ, ᱥᱮ ᱫᱤᱥᱚᱢ ᱦᱚᱲ ᱠᱚ ᱧᱮᱞ ᱠᱮᱫᱟ ᱠᱚ, ᱥᱮ ᱱᱚᱰᱮ ᱟᱭᱢᱟ ᱟᱭᱢᱟ ᱯᱟᱹᱴᱷᱩᱣᱟᱹ ᱜᱤᱫᱽᱨᱟᱹ ᱟᱹᱰᱤ ᱢᱤᱫ ᱠᱟᱹᱴᱤᱡ ᱠᱷᱚᱱ ᱪᱟᱪᱚ ᱦᱟᱨᱟ ᱠᱟᱛᱮᱫ ᱱᱤᱛᱚᱜ ᱞᱟᱯᱷᱟᱝ ᱥᱮᱪᱮᱫ ᱠᱚ ᱪᱟᱞᱟᱣ ᱠᱟᱱᱟ ᱥᱮᱠᱚ ᱠᱟᱹᱢᱤᱭᱮᱫᱟ ᱠᱚ᱾ ᱢᱩᱞ ᱫᱚ ᱡᱟᱦᱟᱸ ᱦᱩᱭᱩᱜ ᱠᱟᱱᱟ, 1995-96 ᱥᱟᱞ ᱠᱷᱚᱱ ᱜᱮ ᱱᱚᱣᱟ ᱨᱮᱭᱟᱜ ᱩᱭᱦᱟᱹᱨ ᱵᱷᱟᱵᱽᱱᱟ ᱛᱟᱦᱮᱸ ᱠᱟᱱᱟ, ᱡᱟᱦᱟᱸ ᱫᱚ ᱤᱧᱟᱹᱜ ᱪᱤᱱᱛᱟᱹ ᱵᱷᱟᱵᱽᱱᱟ ᱟᱨ ᱮᱴᱟᱜ ᱦᱚᱲᱟᱜ ᱪᱤᱱᱛᱟᱹ ᱵᱷᱟᱵᱽᱱᱟ, ᱮᱞᱟᱠᱟ ᱨᱮᱭᱟᱜ, ᱟᱛᱳ ᱨᱮᱭᱟᱜ ᱱᱚᱣᱟ ᱪᱤᱱᱛᱟᱹ ᱵᱷᱟᱵᱽᱱᱟ ᱢᱤᱫ ᱠᱟᱛᱮᱫ ᱜᱮ ᱩᱭᱦᱟᱹᱨ ᱵᱷᱟᱵᱽᱱᱟ ᱦᱩᱭᱱᱟ ᱡᱮ ᱟᱵᱚᱨᱮᱱ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ, ᱡᱟᱦᱟᱸᱭ ᱨᱮᱱ ᱫᱚ ᱦᱚᱭᱛᱳ ᱚᱱᱮᱠ ᱨᱮᱱ ᱜᱚ ᱵᱟᱹᱱᱩᱜ ᱠᱚᱣᱟ, ᱚᱱᱮᱠ ᱨᱮᱱ ᱵᱟᱵᱟ ᱵᱟᱹᱱᱩᱜ ᱠᱚᱣᱟ, ᱚᱱᱟ ᱵᱮᱜᱚᱨ ᱦᱚᱸ ᱟᱵᱚ ᱧᱮᱞ ᱠᱟᱱᱟ ᱡᱮ ᱱᱚᱣᱟ ᱮᱞᱟᱠᱟ ᱫᱚ ᱦᱩᱭᱩᱜ ᱠᱟᱱᱟ ᱟᱹᱰᱤ ᱟᱸᱴ ᱜᱮ ᱨᱮᱸᱜᱮᱡ ᱡᱟᱭᱜᱟ ᱠᱟᱱᱟ᱾ ᱡᱩᱫᱤ ᱪᱟᱥ ᱦᱩᱭᱩᱜᱼᱟ, ᱛᱟᱦᱚᱞᱮ ᱠᱷᱟᱱ ᱫᱚ ᱪᱟᱥᱵᱟᱥ ᱠᱟᱛᱮᱫ ᱦᱚᱭᱛᱳ ᱡᱚᱢᱟᱵᱚᱱ, ᱟᱨ ᱵᱟᱝᱠᱷᱟᱱ ᱫᱚ ᱟᱭᱢᱟ ᱟᱭᱢᱟ ᱜᱚ-ᱵᱟᱵᱟ ᱜᱮ ᱪᱮᱫ ᱪᱤᱠᱟᱹᱭᱮᱱᱟ, ᱱᱟᱢᱟᱞ ᱠᱟᱪᱷᱟᱲ ᱠᱚ ᱪᱟᱞᱟᱜ ᱟᱠᱚ᱾ ᱟᱨ ᱚᱱᱟ ᱵᱮᱜᱚᱨ ᱦᱚᱸ ᱪᱤᱠᱟᱹᱣ ᱠᱟᱱᱟ, ᱡᱩᱫᱤ ᱠᱚ ᱛᱟᱦᱮᱱ ᱜᱮᱭᱟ ᱱᱚᱣᱟ ᱫᱤᱥᱚᱢ ᱨᱮᱦᱚᱸ, ᱛᱟᱦᱚᱞᱮ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱩᱱᱠᱩ ᱦᱚᱸ ᱚᱱᱟ ᱠᱟᱹᱢᱤ ᱛᱮᱠᱚ ᱤᱫᱤ ᱠᱚᱣᱟ᱾ ᱪᱮᱫᱟᱜ ᱥᱮ ᱢᱮᱨᱚᱢ ᱦᱚᱸ ᱦᱚᱭᱛᱳ ᱟᱠᱚᱨᱮᱱ ᱢᱮᱱᱟᱜ ᱠᱚᱣᱟ, ᱥᱮ ᱠᱟᱹᱴᱤᱡ ᱠᱟᱹᱴᱤᱡ ᱟᱨᱚ ᱟᱠᱚ ᱠᱷᱚᱱ ᱦᱚᱸ ᱠᱟᱹᱴᱤᱡ ᱵᱟᱹᱵᱩ ᱢᱟᱹᱭ ᱛᱟᱠᱚ ᱢᱮᱱᱟᱜ ᱠᱚᱣᱟ, ᱱᱩᱠᱩ ᱫᱚ ᱦᱮᱣ ᱦᱩᱭᱩᱜ ᱛᱟᱠᱚᱣᱟ ᱟᱨ ᱜᱚ-ᱵᱟᱵᱟ ᱫᱚᱠᱚ ᱠᱟᱹᱢᱤᱭᱟ᱾ ᱱᱚᱣᱟ ᱠᱚ ᱩᱭᱦᱟᱹᱨ ᱵᱷᱟᱵᱽᱱᱟ ᱦᱩᱭᱱᱟ, ᱛᱟᱦᱚᱞᱮ ᱠᱷᱟᱱ ᱫᱚ ᱟᱵᱚᱨᱮᱱ ᱱᱩᱠᱩ ᱵᱟᱹᱵᱩ ᱢᱟᱹᱭ ᱛᱟᱠᱚ ᱫᱚ ᱚᱞᱚᱜ ᱯᱟᱲᱦᱟᱣ ᱠᱷᱚᱱ ᱫᱚ ᱪᱷᱩᱰᱟᱹᱨ ᱨᱮᱜᱮ ᱠᱚ ᱛᱟᱦᱮᱱᱟ, ᱟᱨ ᱯᱟᱲᱦᱟᱣ ᱢᱟ ᱫᱩᱨᱮᱨ ᱛᱷᱟᱠ, ᱦᱚᱭᱛᱳ ᱥᱟᱠᱷᱚᱨᱚᱛᱟ ᱛᱮᱦᱚᱸ ᱟᱹᱰᱤ ᱱᱤᱠᱚᱢ ᱜᱮᱠᱚ ᱛᱟᱦᱮᱱᱟᱠᱚ ᱟᱨ 4 ᱯᱟᱥ ᱦᱚᱸ ᱵᱟᱠᱚ ᱫᱟᱲᱮᱭᱟᱜᱼᱟ ᱠᱚ᱾ ᱛᱟᱦᱚᱞᱮ ᱚᱞᱚᱜ ᱯᱟᱲᱦᱟᱣ ᱡᱩᱫᱤ ᱵᱟᱭ ᱥᱮᱬᱟᱭᱟ, ᱦᱟᱯᱮᱱ ᱫᱤᱱ ᱨᱮ ᱱᱩᱠᱩ ᱵᱟᱹᱵᱩ ᱢᱟᱹᱭ ᱜᱮ ᱟᱵᱚ ᱥᱚᱢᱟᱡᱽ ᱨᱮᱱ ᱥᱮ ᱜᱷᱟᱨᱚᱸᱡᱽ ᱨᱮᱱ ᱱᱩᱠᱩ ᱜᱮᱠᱚ ᱦᱩᱭᱩᱜ ᱠᱟᱱᱟ ᱞᱟᱹᱣᱲᱤᱭᱟᱹ᱾ ᱛᱚ ᱩᱱᱤ ᱛᱚ ᱴᱷᱤᱠ ᱴᱷᱟᱠ ᱛᱚ ᱵᱟᱭ ᱪᱟᱞᱟᱣ ᱫᱟᱲᱮᱭᱟᱜᱼᱟ ᱥᱚᱝᱥᱟᱨ ᱠᱚ᱾ ᱱᱚᱣᱟ ᱠᱚ ᱩᱭᱦᱟᱹᱨ ᱵᱷᱟᱵᱽᱱᱟ ᱦᱩᱭᱱᱟ᱾ ᱟᱨ ᱚᱱᱟ ᱵᱮᱜᱚᱨ ᱟᱨᱚ ᱩᱭᱦᱟᱹᱨ ᱵᱷᱟᱵᱽᱱᱟ ᱦᱩᱭ ᱠᱟᱱᱟ, ᱡᱟᱦᱟᱸ ᱫᱚ ᱢᱟᱲᱟᱝ ᱛᱮ, ᱚᱱᱟ ᱫᱚ ᱦᱩᱭᱩᱜ ᱠᱟᱱᱟ ᱵᱷᱟᱥᱟ ᱥᱚᱢᱚᱥᱥᱟ᱾ ᱡᱟᱦᱟᱸ ᱵᱷᱟᱥᱟ ᱥᱚᱢᱚᱥᱥᱟ ᱱᱚᱝᱠᱟ ᱦᱩᱭᱱᱟ, ᱟᱵᱚ ᱥᱟᱱᱛᱟᱲ ᱨᱮᱱ ᱵᱟᱹᱵᱩ ᱢᱟᱹᱭ ᱛᱟᱠᱚ ᱫᱚ ᱚᱲᱟᱜ ᱨᱮ ᱥᱟᱱᱛᱟᱲᱤ ᱛᱮᱠᱚ ᱨᱚᱲ ᱮᱫᱟ ᱠᱚ, ᱵᱟᱝ ᱜᱮ ᱠᱳᱱᱳ ᱢᱚᱛᱮ ᱫᱤᱠᱩ ᱛᱮ ᱵᱟᱠᱚ ᱨᱚᱲᱟ᱾ ᱤᱥᱠᱩᱞ ᱜᱟᱱᱟᱰᱤ ᱜᱮ ᱡᱚᱠᱷᱚᱱ ᱠᱚ ᱦᱤᱡᱩᱜ ᱠᱟᱱᱟ, ᱛᱟᱦᱚᱞᱮ ᱢᱟᱪᱮᱫ ᱠᱚᱫᱚ ᱚᱸᱰᱮ ᱫᱚ ᱫᱤᱠᱩ ᱛᱮᱠᱚ ᱨᱚᱲ ᱟᱠᱚ ᱠᱟᱱᱟ᱾ ᱩᱱᱜᱮ ᱱᱟᱣᱟ ᱵᱷᱟᱥᱟ ᱟᱸᱡᱚᱢ ᱠᱟᱛᱮᱫ ᱱᱩᱠᱩ ᱯᱟᱹᱴᱷᱩᱣᱟᱹ ᱵᱟᱹᱵᱩ ᱢᱟᱹᱭ ᱛᱟᱠᱚ ᱫᱚ ᱪᱮᱫ ᱠᱚ ᱪᱤᱠᱟᱹᱜ ᱠᱟᱱᱟ, ᱟᱨ ᱪᱤᱠᱟᱹ ᱛᱮᱠᱚ ᱦᱟᱦᱟᱲᱟᱜᱚᱜ ᱠᱟᱱᱟ ᱡᱮ, "ᱚᱠᱚᱨ ᱱᱚᱣᱟ ᱵᱷᱟᱥᱟ ᱫᱚ ᱤᱧ ᱫᱚ ᱵᱟᱹᱧ ᱟᱸᱡᱚᱢ ᱟᱠᱟᱫᱟ, ᱵᱟᱹᱧ ᱧᱮᱞ ᱟᱠᱟᱫᱟ᱾" ᱛᱟᱦᱚᱞᱮ ᱱᱚᱜᱼᱚ ᱱᱚᱣᱟ ᱥᱚᱢᱚᱥᱥᱟ ᱦᱩᱭᱩᱜ ᱠᱟᱱᱟ᱾ ᱟᱨ ᱮᱢᱱᱤ ᱜᱮᱠᱚ ᱢᱩᱠᱷᱚᱥᱛᱚᱭᱮᱫ ᱛᱟᱦᱮᱸᱫ ᱩᱱ ᱫᱚ, ᱡᱮ ᱢᱟᱱᱮ ᱫᱚ ᱵᱟᱠᱚ ᱵᱩᱡᱮᱫ ᱛᱟᱦᱮᱸᱫ᱾ ᱚᱱᱠᱟ ᱚᱱᱠᱟ ᱠᱟᱛᱮ ᱤᱧ ᱥᱮ ᱟᱨᱚ ᱚᱱᱟ ᱡᱩᱜᱽ ᱨᱮᱱ ᱡᱟᱦᱟᱸᱭ ᱠᱚᱠᱚ ᱟᱵᱚᱨᱮᱱ ᱥᱟᱱᱛᱟᱲ ᱥᱚᱢᱟᱡᱽ ᱨᱮᱱ ᱥᱮ ᱟᱹᱫᱤᱵᱟᱹᱥᱤ ᱥᱚᱢᱟᱡᱽ ᱨᱮᱱ ᱵᱟᱹᱵᱩ ᱢᱟᱹᱭ ᱛᱟᱠᱚ ᱫᱚ ᱚᱱᱠᱟ ᱠᱟᱛᱮ ᱜᱮ ᱚᱞᱚᱜ ᱯᱟᱲᱦᱟᱣ ᱦᱚᱸ ᱥᱮᱬᱟᱣ ᱠᱟᱱᱟ᱾ ᱟᱨ ᱢᱩᱠᱷᱚᱥᱛᱚ ᱵᱤᱫᱽᱫᱟᱹ ᱡᱳᱨ ᱠᱟᱛᱮ ᱜᱮ ᱨᱮᱡᱟᱞᱴ ᱦᱚᱭᱛᱳ ᱵᱷᱟᱜᱤ ᱜᱮ ᱦᱩᱭ ᱠᱟᱱᱟ, ᱟᱵᱚᱨᱮᱱ ᱦᱚᱭᱛᱳ ᱰᱟᱠᱛᱟᱨ ᱤᱧᱡᱤᱱᱤᱭᱟᱨᱚᱜ ᱠᱟᱱ ᱜᱮᱭᱟ ᱠᱚ᱾ ᱱᱚᱣᱟ ᱠᱚ ᱧᱮᱞ ᱦᱩᱭ ᱠᱟᱱᱟ᱾ ᱛᱚ ᱢᱩᱞ ᱡᱟᱦᱟᱸ ᱫᱚ ᱦᱩᱭᱩᱜ ᱠᱟᱱᱟ, ᱡᱩᱫᱤ ᱡᱟᱱᱟᱢ ᱟᱲᱟᱝ ᱛᱮ ᱡᱩᱫᱤ ᱚᱞᱚᱜ ᱯᱟᱲᱦᱟᱣ ᱨᱮᱭᱟᱜ ᱥᱩᱵᱤᱫᱷᱟ ᱦᱩᱭᱩᱜᱼᱟ, ᱠᱤᱝᱵᱟ ᱚᱱᱟ ᱩᱱ ᱥᱚᱢᱚᱭ ᱡᱟᱦᱟᱸ ᱫᱚ ᱥᱟᱱᱛᱟᱲᱤ ᱢᱤᱰᱤᱭᱟᱢ ᱨᱮᱭᱟᱜ ᱚᱞᱚᱜ ᱯᱟᱲᱦᱟᱣ ᱵᱟᱝ ᱛᱟᱦᱮᱸ ᱠᱟᱱᱟ ᱥᱩᱵᱤᱫᱷᱟ, ᱛᱚ ᱟᱵᱚᱨᱮᱱ ᱵᱟᱹᱵᱩ ᱢᱟᱹᱭ ᱛᱟᱠᱚ ᱱᱚᱜᱼᱚᱭ ᱡᱮ ᱵᱟᱝᱞᱟ ᱛᱮᱠᱚ ᱚᱞᱚᱜ ᱯᱟᱲᱦᱟᱣ ᱠᱚ ᱥᱮᱬᱟᱭᱮᱫᱟ ᱥᱮ ᱤᱝᱨᱮᱡᱤ ᱛᱮ ᱚᱞᱚᱜ ᱯᱟᱲᱦᱟᱣ ᱠᱚ ᱥᱮᱬᱟᱭᱮᱫᱟ, ᱚᱱᱟᱨᱮ ᱱᱚᱜᱼᱚᱭ ᱵᱷᱟᱥᱟ ᱥᱚᱢᱚᱥᱥᱟ ᱦᱚᱛᱮᱡ ᱛᱮ ᱱᱩᱠᱩ ᱠᱚ ᱰᱨᱚᱯ ᱟᱣᱩᱴᱚᱜ ᱠᱟᱱᱟ ᱠᱚ ᱥᱠᱩᱞ ᱠᱷᱚᱱ, ᱚᱱᱮ ᱜᱮᱠᱚ ᱥᱠᱩᱞ ᱠᱷᱚᱱ ᱵᱟᱨᱦᱮᱜ ᱠᱟᱱᱟ ᱠᱚ ᱟᱨ ᱟᱫᱚ ᱵᱟᱵᱚᱱ ᱵᱷᱚᱨᱛᱤ ᱫᱟᱲᱮᱭᱟᱠᱚ ᱠᱟᱱᱟ᱾ ᱛᱚ ᱧᱮᱞ ᱦᱩᱭᱱᱟ ᱡᱮ ᱢᱟᱫᱽᱫᱷᱚᱢ ᱡᱩᱫᱤ ᱟᱵᱚ ᱥᱟᱱᱛᱟᱲᱤ ᱫᱚᱦᱚ ᱦᱩᱭᱩᱜᱼᱟ, ᱥᱟᱱᱛᱟᱲᱤ ᱡᱩᱫᱤ ᱛᱟᱞᱟᱨᱮ ᱢᱟᱫᱽᱫᱷᱚᱢ ᱫᱚᱦᱚ ᱦᱩᱭᱩᱜᱼᱟ, ᱟᱨ ᱟᱵᱚ ᱡᱚᱠᱷᱚᱱ ᱵᱟᱝᱞᱟ ᱵᱳᱭ ᱜᱮᱵᱚᱱ ᱯᱟᱲᱦᱟᱣ ᱠᱚᱣᱟ ᱢᱟᱪᱮᱫ ᱠᱚ, ᱦᱚᱭᱛᱳ ᱞᱟᱭᱤᱱ ᱠᱮ ᱞᱟᱭᱤᱱ ᱦᱚᱭᱛᱳ "আমি বিদ্যালয়ে যাইতেছি", ᱤᱧ ᱥᱠᱩᱞᱤᱧ ᱥᱮᱱᱚᱜ ᱠᱟᱱᱟ, "I am going to school", ᱱᱚᱜᱼᱚ ᱱᱚᱝᱠᱟ ᱵᱷᱟᱵᱽᱛᱮ ᱡᱩᱫᱤ ᱥᱟᱱᱛᱟᱲᱤ ᱵᱷᱟᱥᱟ ᱵᱚᱱ ᱯᱨᱚᱭᱳᱜᱟ ᱢᱟᱡᱷᱮ ᱨᱮ, ᱛᱟᱦᱚᱞᱮ ᱱᱩᱠᱩ ᱜᱤᱫᱽᱨᱟᱹ ᱫᱚ ᱧᱮᱞ ᱦᱩᱭᱩᱜ ᱠᱟᱱᱟ ᱡᱮ ᱵᱟᱝ, ᱟᱹᱰᱤ ᱩᱥᱟᱹᱨᱟ ᱜᱮᱠᱚ ᱥᱮᱬᱟ ᱫᱟᱲᱮᱭᱟᱜ ᱠᱟᱱᱟ ᱠᱚ ᱟᱨ ᱫᱤᱥᱟᱹ ᱥᱚᱠᱛᱤ ᱦᱚᱸ ᱱᱩᱠᱩ ᱵᱟᱹᱲᱛᱤᱜ ᱠᱟᱱ ᱛᱟᱠᱚᱣᱟ᱾ ᱛᱟᱦᱚᱞᱮ ᱱᱚᱜᱼᱚ ᱱᱚᱣᱟ ᱦᱚᱸ ᱢᱤᱫᱴᱟᱝ ᱩᱭᱦᱟᱹᱨ ᱵᱷᱟᱵᱽᱱᱟ ᱦᱩᱭᱱᱟ ᱤᱱᱟᱹ᱾ ᱟᱨ ᱫᱚᱥᱟᱨ ᱫᱚ ᱦᱩᱭᱩᱜ ᱠᱟᱱᱟ ᱡᱟᱦᱟᱸ ᱫᱚ ᱚᱨᱛᱷᱚᱱᱤᱛᱤ ᱥᱚᱢᱚᱥᱥᱟ, ᱡᱮ ᱜᱤᱫᱽᱨᱟᱹ ᱠᱚ ᱜᱚ-ᱵᱟᱵᱟ ᱥᱟᱶᱛᱮ ᱱᱟᱢᱟᱞ ᱠᱟᱪᱷᱟᱲ ᱦᱚᱸᱠᱚ ᱪᱟᱞᱟᱜ ᱠᱟᱱᱟ᱾ ᱱᱚᱜᱼᱚ ᱱᱚᱣᱟ ᱠᱚ ᱩᱭᱦᱟᱹᱨ ᱵᱷᱟᱵᱽᱱᱟ ᱠᱟᱛᱮᱫ, ᱤᱧᱟᱹᱜ ᱩᱭᱦᱟᱹᱨ ᱵᱷᱟᱵᱽᱱᱟ ᱡᱟᱦᱟᱸ ᱮᱞᱟᱠᱟ ᱨᱮᱭᱟᱜ ᱩᱱᱠᱩ ᱠᱚᱣᱟᱜ ᱪᱤᱱᱛᱟᱹ ᱵᱷᱟᱵᱽᱱᱟ ᱠᱚ ᱡᱚᱛᱚ ᱢᱤᱫ ᱠᱟᱛᱮᱫ ᱟᱥᱨᱚᱢ ᱠᱚᱢᱤᱴᱤ ᱵᱮᱨᱮᱫ ᱦᱩᱭᱱᱟ᱾ ᱟᱥᱨᱚᱢ ᱠᱚᱢᱤᱴᱤ ᱠᱷᱚᱱ ᱜᱮ ᱱᱚᱝᱠᱟ ᱩᱭᱦᱟᱹᱨ ᱵᱷᱟᱵᱽᱱᱟ ᱦᱩᱭᱱᱟ ᱡᱮ ᱩᱱ ᱫᱚ ᱟᱵᱟᱥᱤᱠ ᱵᱟᱝ ᱛᱟᱦᱮᱸ ᱠᱟᱱ ᱨᱮᱦᱚᱸ ᱦᱚᱭᱛᱳ ᱟᱛᱳ ᱠᱚᱨᱮᱱ ᱵᱟᱹᱵᱩ ᱢᱟᱹᱭ ᱛᱟᱠᱚ ᱜᱮ ᱯᱟᱲᱦᱟᱣ ᱦᱩᱭᱩᱜ ᱠᱟᱱᱟ᱾ ᱧᱮᱞ ᱦᱩᱭᱩᱜ ᱠᱟᱱᱟ ᱡᱮ ᱡᱚᱠᱷᱚᱱ ᱥᱟᱱᱛᱟᱲᱤ ᱟᱵᱚᱣᱟᱜ ᱨᱚᱲ ᱵᱚᱱ ᱚᱱᱟ ᱛᱟᱞᱟ ᱨᱮᱵᱚᱱ ᱫᱚᱦᱚᱭᱮᱫᱟ ᱵᱚᱱ, ᱚᱱᱟ ᱛᱟᱞᱟᱨᱮ ᱫᱚᱦᱚ ᱠᱟᱛᱮ ᱵᱟᱝᱞᱟ ᱤᱝᱨᱮᱡᱤ ᱟᱹᱰᱤ ᱩᱥᱟᱹᱨᱟ ᱠᱚ ᱥᱮᱬᱟᱭᱮᱫᱟ᱾ ᱟᱫᱚ 2001 ᱥᱟᱞ ᱨᱮ ᱯᱨᱚᱛᱤᱥᱴᱷᱟᱭᱮᱱᱟ ᱱᱚᱣᱟ ᱫᱚ, ᱚᱱᱟ ᱯᱚᱨ 2003 ᱥᱟᱞ ᱨᱮ ᱱᱚᱣᱟ ᱫᱚ ᱟᱥᱨᱚᱢᱤᱠ ᱨᱩᱯᱮ ᱧᱟᱢ ᱠᱮᱫᱟᱭ᱾ ᱢᱟᱱᱮ ᱯᱩᱨᱟᱹᱴᱟ ᱜᱮ ᱜᱤᱫᱽᱨᱟᱹ ᱠᱚ ᱱᱚᱰᱮ ᱠᱚ ᱛᱟᱦᱮᱸᱭᱮᱱᱟ ᱠᱚ, ᱱᱚᱰᱮ ᱫᱚᱦᱚ ᱠᱟᱛᱮᱫ ᱜᱮ ᱟᱫᱚ ᱚᱞᱚᱜ ᱯᱟᱲᱦᱟᱣ ᱥᱮᱬᱟ ᱦᱚᱪᱚ ᱦᱩᱭᱩᱜ ᱠᱟᱱᱟ᱾ ᱩᱱ ᱥᱚᱢᱚᱭ ᱨᱮ ᱡᱟᱦᱟᱸ ᱧᱮᱞ ᱦᱩᱭᱱᱟ ᱚᱵᱷᱤᱜᱽᱜᱚᱛᱟ ᱠᱚᱨᱮᱱᱟᱜ ᱠᱟᱛᱷᱟ, ᱩᱱ ᱫᱚ ᱦᱟᱭ ᱥᱠᱩᱞ ᱠᱚᱨᱮ ᱚᱱᱟ ᱮᱰᱢᱤᱥᱚᱱ ᱴᱮᱥᱴ ᱛᱟᱦᱮᱸ ᱠᱟᱱᱟ᱾ ᱛᱚ ᱮᱰᱢᱤᱥᱚᱱ ᱴᱮᱥᱴ ᱨᱮ ᱫᱷᱚᱨᱚ 5 ᱨᱮ ᱵᱷᱚᱨᱛᱤ ᱠᱚᱨᱛᱮ ᱜᱮᱞᱮ ᱯᱚᱨᱤᱠᱠᱷᱟ ᱮᱢ ᱦᱩᱭᱩᱜ ᱛᱟᱠᱚᱣᱟ, ᱠᱤᱝᱵᱟ ᱮᱴᱟᱜ ᱠᱞᱟᱥ ᱠᱚᱨᱮ ᱦᱚᱸ ᱯᱚᱨᱤᱠᱠᱷᱟ ᱮᱢ ᱦᱩᱭᱩᱜ ᱛᱟᱠᱚᱣᱟ᱾ ᱛᱟᱦᱚᱞᱮ ᱥᱟᱶᱛᱟᱞᱤ ᱵᱷᱟᱥᱟ, ᱢᱟᱱᱮ ᱟᱵᱚᱣᱟᱜ ᱡᱟᱱᱟᱢ ᱟᱲᱟᱝ ᱥᱟᱱᱛᱟᱲᱤ ᱨᱚᱲ ᱢᱟᱡᱷᱮ ᱨᱮ ᱫᱚᱦᱚ ᱠᱟᱛᱮᱫ, ᱢᱤᱰᱤᱭᱟᱢ ᱞᱮᱠᱟᱛᱮ ᱫᱚᱦᱚ ᱠᱟᱛᱮᱫ, ᱢᱟᱫᱽᱫᱷᱚᱢ ᱞᱮᱠᱟᱛᱮ ᱫᱚᱦᱚ ᱠᱟᱛᱮᱫ ᱡᱟᱦᱟᱸ ᱱᱩᱠᱩ ᱜᱤᱫᱽᱨᱟᱹ ᱠᱚ ᱢᱟᱱᱮ ᱚᱞᱚᱜ ᱯᱟᱲᱦᱟᱣ ᱢᱟᱱᱮ ᱱᱩᱱᱟᱹᱜ ᱵᱷᱟᱹᱜᱤ ᱵᱷᱟᱵᱽ ᱛᱮᱠᱚ ᱥᱮᱬᱟ ᱠᱮᱫᱟ ᱡᱮ ᱡᱟᱦᱟᱸ ᱫᱚ ᱩᱱᱠᱩ ᱡᱟᱦᱟᱸ ᱴᱮᱥᱴ ᱯᱚᱨᱤᱠᱠᱷᱟ, ᱚᱱᱟ ᱨᱮᱦᱚᱸ ᱱᱩᱠᱩ ᱠᱚ ᱯᱷᱟᱥᱴ ᱥᱮᱠᱮᱱᱰ ᱛᱷᱟᱨᱰᱚᱜ ᱠᱟᱱ ᱛᱟᱦᱮᱸ ᱠᱚ, ᱱᱩᱠᱩ ᱡᱚᱛᱚ ᱥᱠᱩᱞ ᱨᱮᱜᱮ ᱱᱚᱣᱟ ᱮᱞᱟᱠᱟ ᱠᱚᱨᱮᱱᱟᱜ᱾ ᱚᱱᱟ ᱵᱮᱜᱚᱨ ᱟᱵᱟᱨ ᱡᱮᱢᱚᱱ ᱥᱟᱱᱛᱟᱞᱤ ᱢᱤᱰᱤᱭᱟᱢ ᱱᱤᱛᱚᱜ ᱡᱩᱫᱤ ᱵᱚᱱ ᱧᱮᱞᱟ ᱡᱮ ᱱᱚᱰᱮ ᱠᱷᱚᱱ ᱦᱚᱸ ᱡᱮᱦᱮᱛᱩ ᱱᱚᱰᱮᱱᱟᱜ ᱯᱟᱲᱦᱟᱣ ᱨᱮᱭᱟᱜ ᱥᱤᱥᱴᱮᱢ ᱫᱚ ᱦᱩᱭᱩᱜ ᱠᱟᱱᱟ ᱵᱟᱝᱞᱟ ᱛᱮᱦᱚᱸ, ᱤᱝᱨᱮᱡᱤ ᱛᱮᱦᱚᱸ, ᱟᱨ ᱱᱮᱛᱟᱨ ᱢᱟ ᱡᱟᱱᱟᱢ ᱟᱲᱟᱝ ᱥᱟᱱᱛᱟᱲᱤ ᱛᱮᱦᱚᱸ, ᱱᱚᱣᱟ ᱛᱮᱦᱚᱸ ᱱᱚᱰᱮ ᱪᱟᱞᱟᱜ ᱠᱟᱱᱟ᱾ ᱠᱟᱨᱚᱱ 2008 ᱥᱟᱞ ᱠᱷᱚᱱ ᱟᱵᱚ ᱵᱚᱱ ᱧᱮᱞ ᱮᱫᱟ ᱡᱮ ᱥᱚᱨᱠᱟᱨ ᱦᱚᱸ ᱟᱵᱚ ᱡᱟᱱᱟᱢ ᱟᱲᱟᱝ ᱛᱮ ᱚᱞᱚᱜ ᱯᱟᱲᱦᱟᱣ ᱮ ᱵᱮᱵᱚᱥᱛᱷᱟ ᱟᱠᱟᱫᱟ᱾ ᱛᱚ ᱱᱚᱰᱮ ᱱᱚᱜᱼᱚᱭ 2018 ᱥᱟᱞ ᱨᱮ ᱡᱚᱠᱷᱚᱱ ᱥᱟᱱᱛᱟᱞᱤ ᱢᱤᱰᱤᱭᱟᱢ ᱛᱮ ᱢᱟᱫᱽᱫᱷᱚᱢᱤᱠ ᱠᱚ ᱮᱢ ᱠᱮᱫᱟ, ᱛᱟᱦᱚᱞᱮ 2020 ᱥᱟᱞ ᱨᱮᱦᱚᱸ HS ᱠᱚᱠᱚ ᱮᱢ ᱠᱮᱫᱟ᱾ ᱱᱚᱣᱟ ᱨᱮᱦᱚᱸ ᱟᱥᱨᱚᱢ ᱠᱷᱚᱱ ᱚᱱᱮᱠ ᱜᱤᱫᱽᱨᱟᱹ ᱠᱤᱱᱛᱩ ᱥᱠᱩᱞ ᱨᱮᱢᱟ ᱠᱚ ᱨᱮᱠᱚᱨᱰ ᱟᱠᱟᱫ ᱜᱮ, ᱚᱱᱟ ᱥᱟᱶ ᱥᱟᱶᱛᱮ ᱳᱭᱮᱥᱴ ᱵᱮᱝᱜᱚᱞ ᱨᱮᱦᱚᱸ ᱱᱩᱠᱩ ᱴᱚᱯ 10 ᱨᱮ ᱢᱟᱫᱽᱫᱷᱚᱢᱤᱠ ᱨᱮᱦᱚᱸ ᱟᱨ ᱩᱪᱪᱚ ᱢᱟᱫᱽᱫᱷᱚᱢᱤᱠ ᱨᱮᱦᱚᱸ ᱠᱚ ᱱᱩᱠᱩ ᱠᱚ ᱴᱷᱟᱶ ᱠᱚ ᱦᱟᱢᱮᱴ ᱟᱠᱟᱫᱟ ᱠᱚ᱾ ᱛᱚ ᱡᱟᱦᱟᱸ ᱞᱚᱠᱠᱷᱚ ᱩᱫᱽᱫᱮᱥᱥᱚ ᱤᱧᱟᱹᱜ ᱛᱟᱦᱮᱸ ᱠᱟᱱᱟ ᱥᱮ ᱮᱞᱟᱠᱟ ᱨᱮᱱ ᱦᱚᱲᱟᱜ ᱛᱟᱦᱮᱸ ᱠᱟᱱᱟ ᱥᱮ ᱪᱤᱱᱛᱟᱹ ᱵᱷᱟᱵᱽᱱᱟ, ᱱᱚᱜᱼᱚᱭ ᱡᱮ ᱢᱤᱫ ᱠᱟᱛᱮᱫ ᱡᱩᱢᱤᱫ ᱪᱤᱱᱛᱟᱹ ᱵᱷᱟᱵᱽᱱᱟ ᱢᱤᱫᱴᱷᱮᱡ ᱞᱮᱠᱟᱛᱮ ᱟᱥᱨᱚᱢ ᱵᱮᱨᱮᱫ ᱦᱩᱭᱱᱟ, ᱚᱱᱟ ᱨᱮᱭᱟᱜ ᱚᱨᱡᱚ ᱦᱚᱸ ᱵᱷᱟᱹᱜᱤ ᱵᱷᱟᱹᱜᱤ ᱧᱟᱢᱮᱱ ᱜᱮᱭᱟ᱾ ᱟᱫᱚ ᱤᱧᱤᱧ ᱟᱥᱟᱜᱼᱟ ᱡᱮ ᱵᱟᱝ, ᱡᱮ ᱞᱚᱠᱠᱷᱚ ᱩᱫᱽᱫᱮᱥᱥᱚ ᱛᱮ ᱚᱱᱮᱠᱴᱟ ᱟᱵᱚ ᱵᱚᱱ ᱥᱮᱴᱮᱨ ᱟᱠᱟᱱᱟ ᱵᱚᱱ, ᱟᱨ ᱱᱚᱣᱟ ᱦᱚᱨᱟ ᱛᱮ ᱡᱩᱫᱤ ᱠᱟᱹᱢᱤ ᱦᱚᱨᱟ ᱪᱟᱞᱟᱜᱼᱟ ᱟᱥᱨᱚᱢ ᱨᱮᱭᱟᱜ, ᱛᱟᱦᱚᱞᱮ ᱠᱷᱟᱱ ᱫᱚ ᱟᱨᱦᱚᱸ ᱟᱵᱚᱨᱮᱱ ᱵᱟᱹᱵᱩ ᱢᱟᱹᱭ ᱛᱟᱠᱚ ᱫᱚ ᱞᱟᱯᱷᱟᱝ ᱥᱮᱪᱮᱫ ᱪᱟᱞᱟᱣ ᱨᱮᱭᱟᱜ ᱟᱹᱰᱤ ᱥᱩᱡᱳᱜᱽ ᱠᱚ ᱧᱟᱢᱟ ᱠᱚ᱾ ᱟᱪᱪᱷᱟ, ᱟᱪᱪᱷᱟ᱾ ᱛᱚ ᱡᱟᱦᱟᱸ ᱞᱮᱠᱟ ᱵᱟᱲᱟᱭᱮᱱᱟ, ᱡᱟᱦᱟᱸ ᱫᱚ ᱥᱟᱱᱛᱟᱞᱤ ᱢᱤᱰᱤᱭᱟᱢ ᱥᱮ ᱪᱤᱠᱤ ᱛᱮ ᱥᱟᱞᱟᱜ ᱛᱮᱦᱚᱸ ᱟᱭᱢᱟ ᱜᱟᱱ ᱡᱟᱦᱟᱸ ᱛᱤᱱᱟᱹᱜ ᱢᱮᱱᱟᱜᱼᱟ, ᱵᱟᱝᱞᱟ ᱦᱩᱭᱩᱜ, ᱤᱝᱞᱤᱥ ᱦᱩᱭᱩᱜ, ᱥᱟᱱᱟᱢᱟᱜ ᱛᱮᱜᱮ ᱵᱚᱱ ᱥᱮᱪᱮᱫᱮᱫ ᱠᱚᱣᱟ ᱱᱚᱰᱮ ᱠᱷᱚᱱ ᱫᱚ᱾ ᱮᱠᱫᱚᱢ, ᱮᱠᱫᱚᱢ ᱴᱷᱤᱠ᱾ ᱱᱚᱰᱮ ᱫᱚ ᱵᱟᱝᱞᱟ, ᱤᱝᱨᱮᱡᱤ ᱟᱨ ᱪᱤᱠᱤ ᱛᱮᱦᱚᱸ᱾ ᱟᱪᱪᱷᱟ, ᱟᱪᱪᱷᱟ᱾ ᱡᱚᱛᱚ ᱛᱮᱜᱮ᱾ ᱛᱚ ᱜᱚᱢᱠᱮ, ᱛᱮᱦᱮᱧ ᱡᱟᱦᱟᱸ ᱱᱚᱣᱟ ᱪᱟᱪᱳ ᱢᱟᱨᱥᱟᱞ ᱟᱥᱨᱚᱢ ᱩᱱᱟᱹᱜ ᱜᱟᱱ ᱜᱤᱫᱽᱨᱟᱹ ᱱᱚᱰᱮ ᱢᱮᱱᱟᱜ ᱠᱚᱣᱟ, ᱧᱮᱞᱚᱜ ᱠᱟᱱᱟ ᱠᱚ, ᱢᱚᱴᱟᱢᱩᱴᱤ ᱛᱤᱱᱟᱹᱜ ᱜᱟᱱ ᱜᱩᱱᱛᱤ ᱨᱮᱠᱚ ᱦᱩᱭ ᱫᱟᱲᱮᱭᱟᱜᱼᱟ ᱱᱤᱛᱚᱜᱟᱜ ᱥᱤᱪᱩᱭᱮᱥᱚᱱ ᱨᱮ? ᱯᱟᱹᱦᱤᱞ ᱫᱚ ᱟᱨᱚ ᱡᱟᱹᱥᱛᱤ ᱠᱚ ᱛᱟᱦᱮᱸ ᱠᱟᱱᱟ᱾ ᱞᱚᱠᱰᱟᱣᱩᱱ ᱡᱚᱠᱷᱚᱱ ᱮᱦᱚᱵ ᱮᱱᱟ, ᱩᱱ ᱫᱚ ᱥᱚᱨᱠᱟᱨᱟᱜ ᱢᱤᱫᱴᱟᱝ ᱨᱮᱥᱴᱨᱤᱠᱥᱮᱱ ᱦᱚᱛᱮᱡ ᱛᱮ ᱜᱤᱫᱽᱨᱟᱹ ᱠᱚ ᱠᱚᱢ ᱫᱚᱦᱚ ᱦᱩᱭᱱᱟ᱾ ᱮᱱᱛᱮ ᱨᱮᱦᱚᱸ 2022 ᱥᱟᱞ ᱠᱷᱚᱱ ᱫᱚ, 2023 ᱮ ᱞᱮᱵᱮᱫ ᱠᱮᱫᱟ, ᱜᱤᱫᱽᱨᱟᱹ ᱡᱟᱹᱥᱛᱤ ᱜᱮ ᱢᱮᱱᱟᱜ ᱠᱚᱣᱟ, ᱥᱟᱸᱜᱮ ᱜᱮ ᱢᱮᱱᱟᱜ ᱠᱚᱣᱟ᱾ ᱟᱵᱟᱥᱤᱠ ᱞᱮᱠᱟᱛᱮ ᱡᱟᱦᱟᱸᱭ ᱱᱚᱰᱮ ᱜᱮᱠᱚ ᱛᱟᱦᱮᱱᱟᱠᱚ, ᱡᱚᱢᱟᱠᱚ, ᱩᱱᱠᱩ ᱫᱚ 64 ᱡᱚᱱ ᱱᱤᱛᱚᱜ ᱢᱮᱱᱟᱜ ᱠᱚᱣᱟ᱾ ᱚᱱᱟᱵᱟᱥᱤᱠ ᱞᱮᱠᱟ ᱛᱮᱫᱚ 49 ᱡᱚᱱ ᱢᱮᱱᱟᱜ ᱠᱚᱣᱟ, ᱩᱱᱠᱩ ᱫᱚ ᱱᱚᱣᱟ ᱫᱷᱟᱨᱮ ᱯᱟᱥᱮ ᱨᱮᱱ ᱥᱮ ᱱᱚᱰᱮ ᱯᱩᱱ ᱯᱟᱲᱟ ᱢᱮᱱᱟᱜᱼᱟ, ᱩᱱᱠᱩ ᱴᱳᱴᱟᱞᱤ ᱱᱤᱛᱚᱜ 113 ᱡᱚᱱ ᱯᱟᱹᱴᱷᱩᱣᱟᱹ ᱢᱮᱱᱟᱜ ᱠᱚᱣᱟ ᱱᱚᱣᱟ ᱢᱟᱨᱟᱝ ᱵᱩᱨᱩ ᱪᱟᱪᱳ ᱢᱟᱨᱥᱟᱞ ᱟᱥᱨᱚᱢ ᱨᱮ᱾ ᱟᱪᱪᱷᱟ, ᱟᱫᱚ ᱛᱤᱱᱟᱹᱜ ᱠᱞᱟᱥ ᱠᱷᱚᱱᱟᱜ ᱛᱤᱱᱟᱹᱜ ᱠᱞᱟᱥ ᱦᱟᱹᱵᱤᱡ ᱢᱮᱱᱟᱜ ᱠᱚᱣᱟ? ᱯᱨᱤ ᱯᱨᱟᱭᱢᱟᱨᱤ ᱠᱷᱚᱱ ᱜᱮ, ᱢᱟᱱᱮ ᱥᱤᱥᱩ 1 ᱠᱷᱚᱱ ᱜᱮ᱾ ᱱᱚᱰᱮ ᱫᱚ ᱯᱨᱤ ᱯᱨᱟᱭᱢᱟᱨᱤ, ᱱᱟᱨᱥᱟᱨᱤ ᱠᱷᱚᱱ ᱜᱮ ᱟᱵᱟᱥᱤᱠ ᱜᱤᱫᱽᱨᱟᱹ ᱦᱚᱸ ᱢᱮᱱᱟᱜ ᱠᱚᱣᱟ, ᱚᱱᱟᱵᱟᱥᱤᱠ ᱦᱚᱸ ᱢᱮᱱᱟᱜ ᱠᱚᱣᱟ᱾ ᱟᱨ ᱡᱚᱛᱚ ᱠᱷᱚᱱ ᱞᱟᱯᱷᱟᱝ ᱫᱚ ᱠᱞᱟᱥ 12 ᱯᱚᱨᱡᱚᱱᱛᱚ᱾ ᱚᱱᱟ ᱵᱮᱜᱚᱨ ᱦᱚᱸ ᱱᱚᱜᱼᱚᱭ ᱫᱷᱚᱨᱚᱱ ᱪᱷᱩᱴᱤ ᱥᱮ ᱯᱩᱡᱟᱹ ᱪᱷᱩᱴᱤ ᱠᱚᱨᱮ ᱫᱚ ᱜᱨᱮᱡᱩᱭᱮᱥᱚᱱ ᱜᱤᱫᱽᱨᱟᱹ ᱠᱚᱦᱚᱸ ᱩᱱᱠᱩ ᱱᱚᱰᱮ ᱟᱥᱨᱚᱢ ᱨᱮ ᱛᱟᱦᱮᱸ ᱠᱟᱛᱮ ᱠᱚ ᱚᱞᱚᱜ ᱯᱟᱲᱦᱟᱣ ᱟᱠᱚ᱾ ᱟᱪᱪᱷᱟ, ᱟᱪᱪᱷᱟ, ᱡᱟᱭᱦᱳᱠ ᱜᱚᱢᱠᱮ, ᱟᱭᱢᱟ ᱥᱟᱨᱦᱟᱣ᱾ ᱛᱚ ᱱᱚᱣᱟ ᱟᱥᱨᱚᱢ ᱠᱷᱚᱱᱟᱜ ᱚᱞᱚᱜ ᱯᱟᱲᱦᱟᱣ ᱞᱟᱹᱜᱤᱫ ᱛᱮ ᱚᱠᱟ ᱞᱮᱠᱟᱱ ᱯᱷᱮᱢᱮᱞᱤ ᱠᱷᱚᱱᱟᱜ ᱜᱤᱫᱽᱨᱟᱹ ᱠᱚ ᱢᱟᱱᱮ ᱦᱮᱡ ᱫᱟᱲᱮᱭᱟᱜᱼᱟ ᱠᱚ ᱥᱮ ᱱᱚᱰᱮ ᱫᱟᱣ ᱠᱚ ᱦᱟᱢᱮᱴ ᱫᱟᱲᱮᱭᱟᱜᱼᱟ ᱯᱟᱲᱦᱟᱣ ᱞᱟᱹᱜᱤᱫ ᱛᱮ? ᱟᱨ ᱛᱤᱱᱟᱹᱜ ᱥᱩᱨ ᱥᱟᱺᱜᱤᱧ ᱨᱮᱱ ᱜᱤᱫᱽᱨᱟᱹ ᱠᱚ ᱱᱚᱰᱮ ᱢᱮᱱᱟᱜ ᱠᱚᱛᱮ? ᱦᱮᱸ, ᱟᱹᱰᱤ ᱢᱟᱱᱮ ᱡᱟᱹᱨᱩᱲ ᱨᱮᱱᱟᱜ ᱠᱩᱠᱞᱤ ᱠᱟᱱ ᱜᱮᱭᱟ ᱱᱚᱣᱟ ᱫᱚ᱾ ᱱᱚᱰᱮ ᱫᱚ ᱠᱨᱟᱭᱴᱮᱨᱤᱭᱟ ᱫᱚ ᱱᱚᱜᱼᱚ ᱱᱚᱝᱠᱟᱱᱟᱜ ᱠᱟᱱᱟ, ᱟᱞᱮ ᱫᱚ ᱥᱚᱵᱪᱮᱭᱮ ᱵᱮᱥᱤ ᱫᱚᱞᱮ ᱜᱩᱨᱩᱛᱛᱚᱣᱟᱜᱼᱟ ᱡᱚᱛᱚ ᱠᱷᱚᱱ ᱜᱮ ᱨᱮᱸᱜᱮᱡ ᱚᱨᱮᱡ ᱜᱤᱫᱽᱨᱟᱹ ᱠᱚ ᱡᱟᱦᱟᱸᱭ ᱫᱚ, ᱟᱨ ᱦᱚᱭᱛᱳ ᱚᱠᱚᱭ ᱨᱮᱱ ᱜᱚ ᱢᱮᱱᱟᱭᱟ ᱥᱮ ᱵᱟ ᱵᱟᱹᱱᱩᱭᱟ, ᱥᱮ ᱵᱟ ᱢᱮᱱᱟᱭᱟ ᱜᱚ ᱵᱟᱹᱱᱩᱭᱟ, ᱱᱩᱠᱩ ᱱᱩᱠᱩ ᱠᱚ ᱯᱨᱟᱭᱳᱨᱤᱴᱤ ᱡᱚᱛᱚ ᱠᱷᱚᱱ ᱞᱟᱦᱟᱛᱮ᱾ ᱟᱨ ᱡᱚᱛᱚ ᱠᱷᱚᱱ ᱡᱟᱦᱟᱸᱭ ᱫᱚ ᱵᱮᱥᱤ ᱠᱚ ᱨᱮᱸᱜᱮᱡ ᱟᱠᱚ, ᱱᱩᱠᱩ ᱜᱮ᱾ ᱡᱟᱦᱟᱸᱭ ᱴᱟᱠᱟ ᱯᱚᱭᱥᱟ ᱫᱚᱢᱮ ᱢᱮᱱᱟᱜ ᱛᱟᱠᱚᱣᱟ ᱥᱮ ᱦᱳᱲᱳ ᱪᱟᱣᱞᱮ ᱠᱚ ᱫᱚᱢᱮ ᱢᱮᱱᱟᱜ ᱛᱟᱠᱚᱣᱟ, ᱱᱩᱠᱩᱣᱟᱜ ᱫᱚ ᱥᱮᱬᱟ ᱥᱮᱬᱟ ᱤᱥᱠᱩᱞ ᱠᱚᱦᱚᱸ ᱢᱮᱱᱟᱜᱼᱟ, ᱵᱮᱥᱚᱨᱠᱟᱨᱤ ᱞᱟᱹᱴᱩ ᱞᱟᱹᱴᱩ, ᱟᱨ ᱥᱚᱨᱠᱟᱨᱤ ᱢᱟ ᱢᱮᱱᱟᱜ ᱜᱮ᱾ ᱛᱚ ᱟᱞᱮ ᱫᱚ ᱱᱚᱰᱮ ᱫᱚ ᱦᱩᱭᱩᱜ ᱠᱟᱱᱟ ᱡᱮ ᱨᱮᱸᱜᱮᱡ ᱚᱨᱮᱡ ᱜᱤᱫᱽᱨᱟᱹ ᱠᱚ, ᱟᱨ ᱱᱚᱰᱮ ᱫᱚ ᱡᱮᱢᱚᱱ ᱟᱵᱚ ᱵᱟᱸᱠᱩᱲᱟ ᱡᱮᱞᱟ, ᱯᱩᱨᱩᱞᱤᱭᱟᱹ ᱡᱮᱞᱟ, ᱱᱚᱣᱟ ᱢᱟ ᱦᱮᱸᱜᱮ, ᱚᱱᱟ ᱥᱟᱶᱛᱮ ᱦᱚᱸ ᱯᱚᱥᱪᱤᱢ ᱵᱚᱨᱫᱷᱚᱢᱟᱱ, ᱯᱩᱨᱵᱚ ᱵᱚᱨᱫᱷᱚᱢᱟᱱ, ᱱᱩᱠᱩ ᱠᱚᱦᱚᱸ ᱢᱮᱱᱟᱜ ᱠᱚᱜᱮᱭᱟ, ᱟᱨ ᱡᱷᱟᱲᱠᱷᱚᱸᱰ ᱠᱚᱨᱮᱱ ᱦᱚᱸ ᱱᱮᱛᱟᱨ ᱫᱚ ᱢᱤᱫ ᱵᱟᱨᱭᱟ ᱜᱤᱫᱽᱨᱟᱹ ᱢᱮᱱᱟᱜ ᱠᱚᱣᱟ᱾ ᱯᱩᱨᱵᱚ ᱢᱮᱫᱤᱱᱤᱯᱩᱨ ᱦᱚᱸ ᱢᱮᱱᱟᱜ ᱠᱚᱣᱟ, ᱡᱷᱟᱲᱜᱨᱟᱢ ᱠᱚᱨᱮ ᱦᱚᱸ ᱢᱮᱱᱟᱜ ᱠᱚᱣᱟ, ᱵᱚᱨᱫᱷᱚᱢᱟᱱ ᱠᱚᱨᱮ ᱦᱚᱸ, ᱟᱨᱚ ᱵᱤᱨᱵᱷᱩᱢ ᱠᱚᱨᱮᱱ ᱦᱚᱸ ᱜᱤᱫᱽᱨᱟᱹ ᱠᱚ ᱢᱮᱱᱟᱜ ᱠᱚᱣᱟ ᱱᱚᱰᱮ᱾ ᱟᱪᱪᱷᱟ, ᱟᱪᱪᱷᱟ᱾ ᱛᱚ ᱥᱟᱱᱟᱢ ᱫᱤᱥᱚᱢ ᱦᱚᱲ ᱵᱚᱱ ᱟᱸᱡᱚᱢ ᱥᱟᱸᱜᱮᱭᱮᱫᱼᱟ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱛᱟᱞᱟᱛᱮ᱾ ᱛᱚ ᱜᱚᱢᱠᱮ, ᱠᱟᱹᱴᱤᱡ ᱠᱩᱠᱞᱤ ᱞᱤᱧ ᱠᱷᱚᱡᱚᱜ ᱠᱟᱱᱟ, ᱡᱟᱦᱟᱸ ᱱᱚᱣᱟ ᱜᱤᱫᱽᱨᱟᱹ ᱠᱚᱣᱟᱜ ᱡᱟᱦᱟᱸ ᱛᱤᱱᱟᱹᱜ ᱡᱚᱢᱟᱜ ᱧᱩᱣᱟᱜ ᱥᱮ ᱱᱚᱣᱟ ᱠᱚ ᱜᱚᱵᱷᱚᱨᱢᱮᱱᱴ ᱥᱮᱫ ᱠᱷᱚᱱ ᱡᱟᱦᱟᱱᱟᱜ ᱱᱚᱝᱠᱟᱱᱟᱜ ᱜᱚᱲᱚ ᱥᱮ ᱱᱚᱝᱠᱟᱱᱟᱜ ᱯᱷᱟᱱᱰᱤᱝᱚᱜᱼᱟ, ᱡᱟᱦᱟᱸ ᱛᱤᱱᱟᱹᱜ ᱴᱟᱠᱟ ᱯᱚᱭᱥᱟ, ᱥᱮ ᱚᱠᱟ ᱞᱮᱠᱟ ᱠᱟᱛᱮ ᱱᱚᱣᱟ ᱟᱢᱮᱢ ᱢᱮᱱᱮᱡᱽ ᱢᱮᱱᱮᱫᱼᱟ? ᱱᱤᱛ ᱫᱷᱟᱹᱵᱤᱡ ᱛᱮ ᱦᱟᱸᱜ ᱜᱚᱵᱷᱚᱨᱢᱮᱱᱴ ᱫᱚ ᱡᱚᱛᱚ ᱜᱮ ᱨᱟᱜ ᱦᱚᱢᱚᱨ ᱦᱩᱭ ᱠᱟᱱᱟ ᱩᱱᱤ ᱴᱷᱮᱡ, ᱠᱟᱜᱚᱡᱽ ᱠᱚᱞᱚᱢ ᱛᱮᱦᱚᱸ ᱥᱮ ᱰᱤᱢᱟᱱᱰ ᱟᱠᱟᱨ ᱛᱮᱦᱚᱸ ᱫᱚᱦᱚ ᱦᱩᱭ ᱠᱟᱱᱟ, ᱡᱮ ᱟᱵᱚᱨᱮᱱ CM ᱢᱮᱱᱟᱭᱟ ᱡᱟᱦᱟᱸᱭ ᱱᱤᱛᱚᱜ ᱟᱵᱚ ᱯᱚᱥᱪᱤᱢ ᱵᱟᱝᱞᱟ ᱨᱮᱱ, ᱩᱱᱤ ᱴᱷᱮᱡ ᱦᱚᱸ ᱫᱚᱨᱠᱷᱟᱥᱛᱚ ᱠᱚ ᱮᱢ ᱦᱩᱭ ᱠᱟᱱᱟ᱾ BCW ᱡᱟᱦᱟᱸ ᱟᱵᱚ ᱴᱨᱟᱭᱵᱮᱞ ᱰᱮᱵᱷᱞᱚᱯᱢᱮᱱᱴ ᱢᱮᱱᱟᱜᱼᱟ, ᱴᱨᱟᱭᱵᱮᱞ ᱰᱤᱯᱟᱨᱴᱢᱮᱱᱴ, ᱩᱱᱠᱩ ᱴᱷᱮᱱ ᱠᱚᱦᱚᱸ ᱮᱢ ᱦᱩᱭ ᱠᱟᱱᱟ᱾ ᱟᱨ ᱪᱮᱛᱟᱱ ᱥᱮᱫ ᱠᱷᱚᱱ ᱦᱚᱸ ᱱᱚᱰᱮ ᱵᱷᱤᱡᱤᱴ ᱠᱚᱦᱚᱸ ᱦᱩᱭ ᱠᱟᱱᱟ, ᱥᱚᱨᱠᱟᱨᱤ ᱯᱟᱥᱴᱟ ᱠᱷᱚᱱ ᱦᱚᱸ ᱵᱷᱤᱡᱤᱴ ᱦᱩᱭ ᱠᱟᱱᱟ, ᱯᱞᱮᱱ ᱮᱥᱴᱤᱢᱮᱴ ᱯᱨᱚᱯᱳᱡᱟᱞ, ᱡᱮᱢᱚᱱ ᱟᱞᱮ ᱫᱚ ᱱᱚᱣᱟ ᱠᱷᱚᱡᱽ ᱦᱩᱭ ᱞᱮᱱᱟ ᱡᱮ ᱟᱥᱨᱚᱢ, ᱟᱵᱟᱥᱤᱠ ᱟᱥᱨᱚᱢ ᱦᱩᱭᱩᱜᱼᱟ, ᱚᱱᱟ ᱫᱚ ᱩᱭᱤᱛᱷ ᱤᱥᱠᱩᱞ ᱥᱟᱶᱛᱮ, ᱤᱥᱠᱩᱞ ᱦᱚᱸ ᱱᱚᱰᱮ ᱫᱚ ᱨᱟᱱᱤᱝ ᱛᱟᱦᱮᱱᱟ, ᱚᱱᱟ ᱥᱟᱶᱛᱮ ᱟᱥᱨᱚᱢ ᱦᱚᱸ ᱛᱟᱦᱮᱱᱟ᱾ ᱛᱚ ᱡᱚᱛᱚ ᱠᱤᱪᱷᱩ ᱜᱮ ᱯᱞᱮᱱ ᱮᱥᱴᱤᱢᱮᱴ ᱯᱨᱚᱯᱳᱡᱟᱞ ᱱᱚᱣᱟ ᱢᱟ ᱥᱚᱨᱠᱟᱨ ᱮᱢ ᱟᱠᱟᱣᱟᱫᱮ ᱜᱮ, ᱵᱷᱤᱡᱤᱴ ᱠᱚᱦᱚᱸ ᱦᱩᱭ ᱠᱟᱱᱟ᱾ ᱟᱨ ᱱᱚᱜᱼᱚᱭ ᱯᱨᱟᱭ ᱯᱨᱚᱛᱛᱮᱠ ᱵᱚᱪᱷᱚᱨ ᱨᱮ ᱢᱤᱫ ᱫᱷᱟᱣ ᱠᱟᱛᱮ ᱦᱚᱸ ᱱᱚᱝᱠᱟ ᱵᱷᱤᱡᱤᱴ ᱦᱩᱭᱩᱜᱼᱟ᱾ ᱱᱮᱥ ᱦᱚᱸ ᱯᱨᱚᱛᱷᱚᱢ ᱥᱮᱡ DM ᱟᱜ ᱛᱷᱨᱩ ᱛᱮᱜᱮ ᱱᱚᱰᱮ ᱪᱷᱟᱛᱱᱟ ᱵᱞᱚᱠ ᱠᱷᱚᱱ ᱦᱚᱸ ᱱᱚᱰᱮ ᱵᱷᱤᱡᱤᱴ ᱦᱩᱭ ᱞᱮᱱᱟ᱾ ᱟᱪᱪᱷᱟ, ᱟᱪᱪᱷᱟ᱾ ᱛᱚ ᱱᱚᱣᱟ ᱵᱷᱤᱡᱤᱴ ᱴᱩᱠᱩ ᱜᱮ ᱧᱮᱞ ᱟᱠᱚ, ᱤᱱᱠᱩᱭᱟᱨᱤ ᱤᱫᱤᱭᱟᱠᱚ, ᱟᱫᱚ ᱦᱟᱸᱜ ᱥᱚᱨᱠᱟᱨ ᱞᱮᱠᱟ ᱛᱮᱫᱚ ᱱᱤᱛᱚᱜ ᱫᱚ ᱦᱟᱸᱜ ᱱᱤᱛ ᱫᱷᱟᱹᱵᱤᱡ ᱛᱮᱫᱚ ᱠᱳᱱᱳ ᱜᱚᱲᱚ ᱫᱚ ᱟᱹᱣᱨᱤ ᱧᱟᱢᱚᱜᱼᱟ᱾ ᱯᱩᱨᱟᱹᱴᱟᱭ ᱜᱮ ᱤᱧ ᱟᱢ ᱟᱵᱚ ᱫᱤᱥᱚᱢ ᱦᱚᱲᱟᱜ ᱜᱚᱲᱚ ᱛᱮᱜᱮ, ᱩᱱᱠᱩᱣᱟᱜ ᱰᱳᱱᱮᱥᱚᱱ ᱪᱮᱛᱟᱱ ᱨᱮᱜᱮ, ᱡᱮᱢᱚᱱ ᱩᱛᱩ ᱵᱩᱞᱩᱝ ᱠᱷᱚᱱ ᱦᱚᱸ ᱮᱦᱚᱵ ᱠᱟᱛᱮ, ᱪᱟᱣᱞᱮ ᱠᱚᱦᱚᱸ ᱮᱦᱚᱵ ᱠᱟᱛᱮ, ᱱᱚᱣᱟ ᱠᱚᱦᱚᱸ ᱫᱤᱥᱚᱢ ᱦᱚᱲᱟᱜ ᱜᱚᱲᱚ ᱧᱟᱢᱚᱜ ᱠᱟᱱ ᱜᱮᱭᱟ, ᱴᱟᱠᱟ ᱯᱚᱭᱥᱟ ᱠᱚᱦᱚᱸ ᱜᱚᱲᱚ ᱧᱟᱢᱚᱜ ᱠᱟᱱ ᱜᱮᱭᱟ᱾ ᱟᱨ ᱚᱱᱟ ᱵᱮᱜᱚᱨ ᱤᱧ ᱫᱚ ᱢᱟᱪᱮᱫ ᱜᱚᱢᱠᱮ ᱠᱟᱹᱱᱟᱹᱧ, ᱱᱚᱰᱮ ᱥᱤᱞᱤᱢᱟᱱᱟ ᱯᱨᱟᱭᱢᱟᱨᱤ ᱥᱠᱩᱞ ᱨᱮᱱ ᱦᱮᱰ ᱢᱟᱥᱴᱟᱨ ᱢᱚᱥᱟᱭ ᱠᱟᱹᱱᱟᱹᱧ᱾ ᱛᱚ ᱱᱚᱜᱼᱚᱭ ᱡᱮ ᱱᱚᱰᱮ ᱱᱩᱱᱟᱹᱜ ᱜᱟᱱ ᱯᱟᱹᱴᱷᱩᱣᱟᱹ ᱠᱚ ᱢᱮᱱᱟᱜ ᱠᱚᱣᱟ, ᱚᱱᱟ ᱥᱟᱶᱛᱮ ᱢᱟᱪᱮᱫ ᱢᱟᱪᱮᱛᱟᱹᱱᱤ ᱠᱚᱦᱚᱸ ᱢᱮᱱᱟᱜ ᱠᱚᱣᱟ, ᱱᱩᱠᱩ ᱠᱚ ᱡᱚᱛᱚᱴᱟ ᱥᱚᱢᱵᱷᱚᱵ ᱦᱚᱭᱛᱳ ᱛᱤ ᱠᱷᱚᱨᱪᱟ ᱮᱢ ᱦᱩᱭᱩᱜᱼᱟ, ᱨᱮᱢᱩᱱᱮᱥᱚᱱ ᱥᱟᱢᱟᱱᱱᱚ᱾ ᱚᱱᱟ ᱫᱚ ᱢᱟᱱᱮ ᱯᱩᱨᱟᱹᱴᱟᱭ ᱜᱮ ᱥᱨᱚᱢᱫᱟᱱ ᱥᱮ ᱚᱱᱩᱫᱟᱱ ᱞᱮᱠᱟ ᱛᱮᱜᱮ ᱱᱩᱠᱩ ᱫᱚ ᱢᱮᱱᱟᱜ ᱠᱚᱣᱟ᱾ ᱚᱱᱟ ᱫᱚ ᱮᱢ ᱛᱮᱱᱟᱜ ᱫᱚ ᱦᱚᱭᱛᱳ ᱡᱩᱫᱤ ᱠᱟᱜᱚᱡᱽ ᱠᱚᱞᱚᱢ ᱛᱮᱵᱚᱱ ᱢᱮᱱᱟ ᱥᱮ ᱰᱤᱢᱟᱱᱰ ᱛᱮᱵᱚᱱ ᱢᱮᱱᱟ ᱢᱩᱞᱞᱚ ᱛᱮ, ᱚᱱᱟ ᱫᱚ ᱩᱱᱟᱹᱜ ᱜᱟᱱ ᱫᱚ ᱵᱟᱝ ᱠᱟᱱᱟ᱾ ᱱᱚᱝᱠᱟ ᱞᱮᱠᱟᱛᱮ ᱪᱟᱞᱟᱜ ᱠᱟᱱᱟ᱾ ᱟᱨ ᱡᱮᱦᱮᱛᱩ ᱤᱧ ᱢᱟᱪᱮᱫ ᱠᱟᱹᱱᱟᱹᱧ, ᱦᱚᱭᱛᱳ ᱡᱟᱦᱟᱸ ᱛᱤᱱᱟᱹᱜ ᱥᱚᱨᱴ ᱠᱚ ᱦᱩᱭᱩᱜᱼᱟ ᱤᱧ ᱦᱚᱸ ᱜᱚᱲᱚᱧ ᱮᱢᱟ᱾ ᱟᱨ ᱵᱤᱥᱮᱥ ᱠᱚᱨᱮ ᱡᱚᱢ ᱧᱩ ᱞᱟᱹᱜᱤᱫ ᱛᱮ ᱜᱟᱨᱡᱮᱱᱥ ᱠᱚᱴᱷᱮᱱ, ᱡᱟᱦᱟᱸᱭ ᱜᱟᱨᱡᱮᱱᱥ ᱫᱚᱠᱚ ᱫᱟᱲᱮᱭᱟᱜᱼᱟ, ᱩᱱᱠᱩ ᱴᱷᱮᱱ ᱟᱞᱮ ᱚᱱᱩᱨᱳᱫᱷ ᱢᱤᱫᱴᱟᱝ ᱢᱮᱱᱟᱜᱼᱟ, ᱱᱮᱦᱚᱨ ᱢᱮᱱᱟᱜᱼᱟ ᱡᱮ ᱡᱩᱫᱤ ᱡᱚᱢ ᱧᱩ ᱞᱟᱹᱜᱤᱫ ᱛᱮ ᱟᱯᱮ ᱜᱚᱲᱚ ᱯᱮ ᱮᱢ ᱫᱟᱲᱮᱭᱟᱜ ᱠᱷᱟᱱ ᱫᱚ᱾ ᱱᱤᱭᱟᱹ ᱵᱮᱜᱚᱨ ᱱᱚᱰᱮ ᱫᱚ ᱡᱮ ᱵᱟᱭ ᱯᱨᱮᱥᱟᱨ ᱫᱤᱭᱮ ᱱᱩᱠᱩ ᱜᱟᱨᱡᱮᱱᱥ ᱴᱷᱮᱱ ᱠᱷᱚᱱ ᱡᱮ ᱫᱮᱱ ᱵᱟᱝ ᱟᱯᱮ ᱯᱚᱭᱥᱟ ᱮᱢᱚᱜ ᱛᱮᱜᱮ ᱦᱩᱭᱩᱜ ᱛᱟᱯᱮᱭᱟ, ᱵᱤᱥᱮᱥ ᱠᱚᱨᱮ ᱚᱱᱞᱤ ᱯᱷᱚᱨ ᱱᱚᱣᱟ ᱡᱚᱢ ᱧᱩ ᱞᱟᱹᱜᱤᱫ ᱛᱮ, ᱮᱴᱟᱜ ᱫᱚ ᱵᱟᱝ᱾ ᱟᱫᱚ ᱮᱢᱚᱜ ᱨᱮᱦᱚᱸᱭ ᱴᱷᱤᱠ ᱜᱮᱭᱟ, ᱵᱟᱝ ᱨᱮᱦᱚᱸ ᱴᱷᱤᱠ ᱜᱮᱭᱟ, ᱱᱚᱣᱟ ᱪᱮᱛᱟᱱ ᱨᱮᱫᱚ ᱠᱳᱱᱳ ᱪᱟᱯ ᱦᱚᱸ ᱵᱟᱹᱱᱩᱜᱼᱟ᱾ ᱟᱨ ᱜᱤᱫᱽᱨᱟᱹ ᱠᱚᱴᱷᱮᱱ ᱫᱚ ᱮᱴᱟᱜ ᱢᱟ ᱪᱮᱫ ᱠᱷᱟᱱ ᱜᱮ ᱵᱟᱝ, ᱤᱞᱮᱠᱴᱨᱤᱠ ᱯᱷᱤᱥ ᱠᱷᱚᱱ ᱮᱦᱚᱵ ᱠᱟᱛᱮ ᱡᱮ ᱢᱟᱥᱴᱟᱨ ᱠᱚ ᱢᱮᱱᱟᱜ ᱠᱚᱣᱟ ᱱᱩᱠᱩ ᱠᱚ ᱡᱮ ᱯᱚᱭᱥᱟ ᱮᱢᱚᱜᱼᱟ, ᱵᱟᱝ, ᱚᱱᱟ ᱠᱚᱫᱚ ᱪᱮᱫ ᱦᱚᱸ ᱵᱟᱝ᱾ ᱟᱞᱮ ᱞᱮ ᱪᱮᱥᱴᱟᱭᱟ ᱡᱟᱛᱮ ᱫᱤᱥᱚᱢ ᱦᱚᱲᱟᱜ ᱜᱚᱲᱚ ᱛᱮ ᱱᱚᱣᱟ ᱟᱥᱨᱚᱢ ᱵᱚᱱ ᱪᱟᱞᱟᱣ ᱢᱟ, ᱟᱵᱚᱨᱮᱱ ᱠᱟᱹᱴᱤᱡ ᱠᱟᱹᱴᱤᱡ ᱵᱟᱹᱵᱩ ᱢᱟᱹᱭ ᱛᱟᱠᱚ ᱟᱵᱚ ᱵᱚᱱ ᱢᱮᱫ ᱵᱚᱱ ᱢᱟᱨᱥᱟᱞ ᱛᱟᱠᱚᱣᱟ ᱟᱨ ᱞᱟᱯᱷᱟᱝ ᱥᱮᱪᱮᱫ ᱵᱚᱱ ᱟᱵᱚ ᱵᱚᱱ ᱤᱫᱤ ᱠᱚᱣᱟ᱾ ᱱᱤᱭᱟᱹ ᱜᱮ ᱢᱩᱞ ᱞᱚᱠᱠᱷᱚ ᱩᱫᱽᱫᱮᱥᱥᱚ᱾ ᱛᱚ ᱡᱟᱭᱦᱳᱠ, ᱛᱚ ᱜᱚᱢᱠᱮ, ᱱᱚᱣᱟ ᱠᱟᱹᱴᱤᱡ ᱠᱩᱞᱤ ᱡᱚᱝ ᱦᱚᱸ ᱥᱟᱱᱟᱧ ᱠᱟᱱᱟ ᱡᱮ ᱦᱚᱸᱜᱼᱚᱭ ᱡᱟᱦᱟᱸ ᱩᱱᱟᱹᱜ ᱵᱮᱥ ᱪᱮᱦᱨᱟ, ᱡᱟᱦᱟᱸ ᱠᱚ ᱢᱮᱱᱟ ᱡᱮ ᱦᱩᱰᱤᱧ ᱦᱩᱰᱤᱧ ᱥᱮ ᱱᱤᱛᱚᱜᱟᱜ ᱡᱮᱱᱟᱨᱮᱥᱚᱱ ᱠᱚᱜᱮ ᱱᱤᱛᱚᱜ ᱟᱜᱟᱢ ᱠᱟᱱ ᱛᱟᱵᱚᱱᱟ ᱠᱚ, ᱵᱷᱚᱵᱤᱥᱥᱚᱛ ᱠᱟᱱ ᱛᱟᱵᱚᱱᱟ ᱠᱚ, ᱱᱩᱠᱩ ᱠᱚ ᱦᱟᱨᱟ ᱵᱩᱨᱩ ᱞᱟᱹᱜᱤᱫ, ᱱᱩᱠᱩ ᱠᱚᱣᱟᱜ ᱟᱜᱟᱢ ᱢᱟᱨᱥᱟᱞ ᱞᱟᱹᱜᱤᱫ ᱱᱚᱜᱼᱚᱭ ᱡᱮ ᱠᱟᱹᱢᱤ ᱦᱚᱨᱟᱢ ᱥᱟᱵ ᱟᱠᱟᱜᱼᱟ, ᱱᱚᱣᱟ ᱨᱮ ᱡᱟᱦᱟᱱᱟᱜ ᱡᱟᱸᱜᱮ ᱫᱟᱨᱟᱢ, ᱮᱴᱠᱮᱴᱚᱬᱮ, ᱥᱚᱢᱚᱥᱥᱟ ᱦᱩᱭ ᱵᱟᱲᱟ ᱟᱠᱟᱱᱟ, ᱠᱤᱢᱵᱟ ᱡᱟᱦᱟᱱᱟᱜ ᱱᱚᱝᱠᱟᱱᱟᱜ ᱢᱟᱹᱱ ᱥᱟᱞᱟᱜ ᱥᱟᱨᱦᱟᱣ ᱱᱚᱝᱠᱟ ᱦᱩᱭ ᱵᱟᱲᱟ ᱟᱠᱟᱱᱟ? ᱟᱹᱰᱤ ᱱᱟᱯᱟᱭ ᱠᱩᱠᱞᱤ ᱠᱟᱱ ᱜᱮᱭᱟ᱾ ᱱᱤᱛᱚᱜ ᱫᱚ ᱦᱟᱸᱜ ᱚᱱᱠᱟᱱᱟᱜ ᱡᱟᱸᱜᱮ ᱫᱚ ᱵᱟᱹᱱᱩᱜ ᱨᱮᱦᱚᱸ, ᱯᱟᱹᱦᱤᱞ ᱯᱟᱹᱦᱤᱞ ᱡᱚᱠᱷᱚᱱ ᱟᱥᱨᱚᱢ ᱮᱦᱚᱵ ᱦᱩᱭᱱᱟ, ᱛᱚ ᱟᱵᱚ ᱛᱚ ᱫᱷᱚᱨᱚ ᱯᱟᱹᱦᱤᱞ ᱨᱮ ᱟᱵᱚ ᱵᱚᱱ ᱧᱮᱞ ᱟᱠᱟᱫᱟ ᱡᱮ ᱱᱚᱣᱟ ᱮᱞᱟᱠᱟ ᱨᱮ ᱵᱤᱥᱮᱥ ᱠᱚᱨᱮ ᱠᱷᱨᱤᱥᱴᱟᱱ ᱢᱤᱥᱚᱱᱟᱨᱤ ᱠᱚᱣᱟᱜ ᱠᱤᱪᱷᱩ ᱠᱤᱪᱷᱩ ᱱᱚᱝᱠᱟᱱᱟᱜ ᱟᱥᱨᱚᱢ ᱥᱤᱠᱠᱷᱟ ᱯᱨᱚᱛᱤᱥᱴᱷᱟᱱ ᱛᱟᱦᱮᱱᱟ, ᱡᱟᱦᱟᱸ ᱨᱮᱫᱚ ᱵᱮᱥᱤ ᱟᱵᱚ ᱥᱟᱱᱛᱟᱲ ᱜᱤᱫᱽᱨᱟᱹ ᱠᱚᱜᱮ ᱚᱸᱰᱮ ᱠᱚ ᱫᱚᱦᱚ ᱠᱚᱣᱟ ᱟᱨ ᱚᱞᱚᱜ ᱯᱟᱲᱦᱟᱣ ᱠᱚ ᱥᱮᱬᱟ ᱟᱠᱚᱣᱟ᱾ ᱛᱚ ᱡᱮᱦᱮᱛᱩ ᱱᱚᱰᱮ ᱦᱚᱸ ᱡᱚᱠᱷᱚᱱ ᱩᱱᱤ 2001 ᱥᱟᱞ ᱨᱮ ᱱᱚᱣᱟ ᱵᱮᱨᱮᱫ ᱦᱩᱭᱱᱟ, ᱛᱟᱨᱯᱚᱨᱮ 2003 ᱥᱟᱞ ᱨᱮᱫᱚ ᱱᱚᱣᱟ ᱫᱚ ᱯᱩᱨᱟᱹᱴᱟᱭ ᱜᱮ ᱛᱟᱦᱮᱸ ᱥᱤᱥᱴᱮᱢ ᱛᱮ ᱜᱤᱫᱽᱨᱟᱹ ᱠᱚ ᱫᱚᱦᱚ ᱦᱩᱭᱱᱟ, ᱩᱱ ᱫᱚ ᱚᱱᱮᱠᱮᱭ ᱠᱚ ᱢᱟᱱᱮ ᱱᱤᱡᱮ ᱱᱤᱡᱮ ᱛᱮᱜᱮ ᱠᱚ ᱢᱩᱞᱞᱟᱭᱚᱱ ᱠᱚ ᱫᱷᱩᱨᱟᱹᱣ ᱮᱱᱟ, ᱥᱮ ᱥᱟᱺᱜᱤᱧ ᱠᱷᱚᱱ ᱜᱮ ᱵᱤᱱ ᱵᱩᱡᱽ ᱛᱮᱜᱮ ᱠᱚ ᱢᱤᱫ ᱵᱟᱨᱭᱟ ᱚᱱᱠᱟᱱᱟᱜ ᱠᱚ ᱛᱮᱠᱷᱨᱟᱣ ᱟᱠᱚ ᱥᱮ ᱠᱩᱞᱤ ᱵᱩᱡᱽ ᱡᱚᱝ ᱠᱚ ᱪᱮᱥᱴᱟᱭᱟᱠᱚ ᱡᱮ ᱱᱚᱣᱟ ᱫᱚ ᱛᱟᱭᱛᱚ, ᱱᱚᱰᱮ ᱫᱚ ᱜᱤᱫᱽᱨᱟᱹ ᱵᱟᱵᱚᱱ ᱫᱚᱦᱚ ᱠᱚᱣᱟ, ᱱᱚᱣᱟ ᱫᱚ ᱠᱷᱨᱤᱥᱴᱟᱱ ᱢᱤᱥᱚᱱᱟᱨᱤ ᱠᱟᱱᱟ, ᱟᱵᱚ ᱱᱚᱣᱟ ᱫᱚ ᱢᱚᱱᱮ ᱦᱚᱭ ᱴᱷᱤᱠ ᱵᱟᱝ ᱠᱟᱱᱟ, ᱚᱱᱠᱟ ᱡᱟᱸᱜᱮ ᱵᱟᱲᱟ ᱦᱩᱭ ᱠᱟᱱ ᱜᱮᱭᱟ᱾ ᱟᱨᱚ ᱠᱤᱪᱷᱩ ᱠᱤᱪᱷᱩ ᱠᱷᱮᱛᱨᱮ ᱨᱮᱫᱚ ᱡᱮᱢᱚᱱ ᱟᱛᱳ ᱦᱚᱲ ᱦᱚᱸ ᱦᱚᱭᱛᱳ ᱵᱷᱩᱞ ᱵᱩᱡᱷᱟᱵᱩᱡᱷᱤ ᱠᱷᱟᱹᱛᱤᱨ ᱛᱮ ᱢᱟᱡᱷᱮ ᱢᱚᱫᱽᱫᱷᱮ ᱦᱚᱭᱛᱳ ᱚᱱᱠᱟᱱᱟᱜ ᱦᱩᱭ ᱠᱟᱱᱟ, ᱛᱚᱵᱮ ᱠᱷᱩᱵ ᱡᱮ ᱡᱳᱨᱟᱞᱳ ᱦᱩᱭ ᱠᱟᱱᱟ ᱚᱱᱠᱟᱱᱟᱜ ᱫᱚ ᱵᱟᱝ᱾ ᱛᱚᱵᱮ ᱚᱱᱮ ᱚᱱᱠᱟᱱᱟᱜ ᱵᱟᱫᱷᱟ ᱧᱟᱢ ᱠᱟᱛᱮᱫ ᱜᱮ ᱢᱚᱱᱮ ᱦᱚᱭ ᱟᱨᱚ ᱩᱫᱽᱫᱚᱢ ᱡᱟᱦᱟᱸ, ᱚᱱᱟ ᱫᱚ ᱟᱨᱚ ᱵᱮᱥᱤ ᱪᱤᱱᱛᱟᱹ ᱵᱷᱟᱵᱽᱱᱟ ᱫᱚ ᱞᱟᱯᱷᱟᱝ ᱥᱮᱫ ᱜᱮ ᱪᱟᱞᱟᱣ ᱠᱟᱱᱟ᱾ ᱟᱨ ᱠᱷᱩᱵ ᱠᱮᱴᱮᱡ ᱪᱤᱢᱟᱹᱲ ᱢᱟᱱᱚᱥᱤᱠᱚᱛᱟ ᱟᱛᱮᱫ ᱜᱮ ᱚᱱᱟ ᱠᱚ ᱵᱟᱹᱲᱛᱤᱭᱮᱱ ᱛᱮ ᱱᱤᱛᱚᱜ ᱱᱚᱣᱟ ᱡᱟᱭᱜᱟ ᱨᱮ ᱥᱮᱴᱮᱨ ᱦᱩᱭ ᱠᱟᱱᱟ᱾ ᱚᱱᱟ ᱢᱤᱫᱴᱟᱝ ᱯᱞᱚᱴ ᱦᱩᱭᱱᱟ᱾ ᱫᱚᱥᱟᱨ ᱡᱟᱦᱟᱸ ᱦᱩᱭᱩᱜ ᱠᱟᱱᱟ, ᱡᱮᱢᱚᱱ ᱟᱯᱮ, ᱟᱢ ᱵᱤᱥᱮᱥ ᱠᱚᱨᱮ ᱥᱟᱶᱛᱟ ᱮᱵᱷᱮᱱ ᱤᱭᱩᱴᱩᱵᱽ ᱪᱮᱱᱮᱞ, ᱱᱚᱜᱼᱚᱭ ᱡᱮ ᱟᱢ ᱢᱮᱱᱟᱢᱟ, ᱟᱯᱮ ᱠᱚᱣᱟᱜ ᱱᱚᱜᱼᱚᱭ ᱡᱮ ᱯᱨᱚᱪᱟᱨ ᱯᱨᱚᱥᱟᱨ, ᱡᱮ ᱢᱤᱫᱴᱟᱝ ᱤᱧ ᱵᱷᱟᱜᱤᱧ ᱠᱩᱥᱤᱭᱟᱜᱼᱟ, ᱡᱮ ᱵᱤᱥᱮᱥ ᱠᱚᱨᱮ ᱥᱟᱶᱛᱟ ᱮᱵᱷᱮᱱ ᱤᱭᱩᱴᱩᱵᱽ ᱪᱮᱱᱮᱞ, ᱱᱚᱣᱟ ᱨᱮᱭᱟᱜ ᱱᱤᱨᱚᱯᱮᱠᱠᱷᱚᱛᱟ ᱢᱤᱫᱴᱟᱝ ᱠᱷᱩᱵ ᱥᱩᱱᱫᱚᱨ᱾ ᱤᱧ ᱫᱚ ᱟᱹᱰᱤ ᱫᱤᱱ ᱠᱷᱚᱱ ᱜᱮ, ᱡᱚᱠᱷᱚᱱ ᱠᱷᱚᱱ ᱜᱮ ᱱᱚᱣᱟ ᱪᱮᱱᱮᱞ ᱟᱢᱮᱢ ᱵᱮᱱᱟᱣ ᱟᱠᱟᱫ ᱛᱟᱵᱚᱱᱟ, ᱤᱧ ᱫᱩᱧ ᱧᱮᱞᱟ ᱡᱮ ᱟᱢᱟᱜ ᱪᱮᱱᱮᱞ ᱪᱮᱛᱟᱱ ᱨᱮᱫᱚ ᱢᱟᱱᱮ ᱯᱚᱠᱠᱷᱚᱯᱟᱛᱤᱛᱚ ᱤᱧ ᱱᱤᱛ ᱯᱚᱨᱡᱚᱱᱛᱚ ᱵᱟᱹᱧ ᱧᱮᱞ ᱟᱠᱟᱫᱟ᱾ ᱱᱚᱣᱟ ᱫᱚ ᱤᱧ ᱯᱟᱥᱴᱟ ᱠᱷᱚᱱ ᱢᱟᱱᱮ ᱟᱹᱰᱤ ᱟᱹᱰᱤ ᱤᱧ ᱥᱟᱨᱦᱟᱣᱤᱧ ᱵᱟᱲᱟᱭ ᱦᱚᱪᱚᱭᱮᱫ ᱢᱮᱭᱟ, ᱮᱵᱚᱝ ᱟᱢ ᱯᱟᱥᱮ ᱨᱮᱦᱚᱸ ᱤᱧ ᱪᱮᱥᱴᱟᱭᱟ ᱤᱧ ᱛᱟᱦᱮᱱ, ᱮᱵᱚᱝ ᱥᱟᱶᱛᱟ ᱮᱵᱷᱮᱱ ᱤᱭᱩᱴᱩᱵᱽ ᱪᱮᱱᱮᱞ ᱟᱵᱚ ᱱᱚᱣᱟ ᱵᱟᱸᱠᱩᱲᱟ ᱠᱚᱨᱮ ᱥᱮ ᱯᱩᱨᱩᱞᱤᱭᱟᱹ ᱱᱚᱣᱟ ᱵᱮᱞᱴ ᱨᱮᱫᱚ ᱪᱮᱫᱟᱜ, ᱥᱟᱨᱟ ᱯᱚᱱᱚᱛ ᱨᱮ ᱱᱚᱣᱟ ᱟᱵᱚ ᱯᱟᱥᱱᱟᱜ ᱛᱟᱵᱚᱱ ᱢᱟ᱾ ᱮᱢᱚᱱ ᱪᱮᱫ ᱡᱮᱦᱮᱛᱩ ᱟᱵᱚᱣᱟᱜ ᱡᱟᱱᱟᱢ ᱟᱲᱟᱝ ᱥᱟᱱᱛᱟᱲᱤ ᱫᱚ ᱟᱵᱚ ᱱᱚᱣᱟ ᱯᱚᱥᱪᱤᱢ ᱵᱟᱝᱞᱟ ᱯᱚᱱᱚᱛ ᱵᱟᱫ ᱠᱟᱛᱮ ᱨᱮᱦᱚᱸ ᱡᱷᱟᱲᱠᱷᱚᱸᱰ, ᱵᱤᱦᱟᱨ, ᱩᱲᱤᱥᱥᱟ, ᱚᱱᱟ ᱵᱮᱜᱚᱨ ᱦᱚᱸ ᱵᱟᱝᱞᱟᱫᱮᱥ, ᱟᱥᱟᱢ ᱠᱚ ᱥᱮ ᱵᱷᱟᱨᱚᱛ ᱵᱟᱨᱦᱮ ᱟᱨᱦᱚᱸ ᱥᱟᱱᱛᱟᱲ ᱨᱚᱲ ᱢᱮᱱᱟᱜ ᱠᱚᱣᱟ, ᱚᱱᱟ ᱠᱚᱨᱮ ᱦᱚᱸ ᱯᱟᱥᱱᱟᱣ ᱢᱟ᱾ ᱤᱧ ᱯᱟᱥᱴᱟ ᱠᱷᱚᱱ ᱛᱷᱩᱢ ᱫᱟᱲᱮ ᱛᱟᱦᱮᱱᱟ, ᱜᱚᱲᱚ ᱛᱟᱦᱮᱱᱟ, ᱤᱱᱟᱹ ᱢᱤᱫᱴᱟᱝ ᱯᱞᱚᱴ ᱦᱩᱭᱱᱟ᱾ ᱟᱨ ᱟᱢ ᱥᱟᱶ ᱥᱟᱶᱛᱮ ᱟᱨᱚ ᱮᱴᱟᱜ ᱤᱭᱩᱴᱩᱵᱽ ᱪᱮᱱᱮᱞ ᱠᱚ ᱥᱮ ᱱᱩᱠᱩ ᱫᱤᱠᱩ ᱪᱮᱱᱮᱞ ᱠᱚᱦᱚᱸ ᱡᱟᱦᱟᱸ ᱫᱚ ᱢᱮᱱᱟᱜᱼᱟ, ᱡᱟᱦᱟᱸ ᱫᱚ ᱤᱞᱮᱠᱴᱨᱚᱱᱤᱠᱥ ᱢᱤᱰᱤᱭᱟ, ᱴᱤᱵᱷᱤ ᱪᱮᱱᱮᱞ ᱠᱚ, ᱱᱩᱠᱩ ᱠᱚᱦᱚᱸ ᱱᱚᱣᱟ ᱡᱟᱦᱟᱸ ᱞᱮᱠᱟ ᱛᱮᱜᱮ ᱦᱚᱭᱛᱳ ᱟᱯᱮ ᱠᱚᱯᱮ ᱯᱟᱥᱱᱟᱣ ᱠᱮᱫ ᱛᱮ ᱠᱷᱚᱵᱚᱨ ᱠᱚ ᱧᱟᱢ ᱠᱮᱫᱟ ᱡᱮ ᱵᱟᱝ ᱱᱚᱰᱮ ᱢᱤᱫᱴᱟᱝ ᱵᱷᱟᱹᱜᱤ ᱡᱤᱱᱤᱥ, ᱩᱭᱦᱟᱹᱨ ᱵᱷᱟᱵᱽᱱᱟ ᱡᱮ ᱜᱤᱫᱽᱨᱟᱹ ᱠᱚ ᱱᱚᱰᱮ ᱟᱥᱨᱚᱢ ᱨᱮ ᱫᱚᱦᱚ ᱠᱟᱛᱮ ᱚᱞᱚᱜ ᱯᱟᱲᱦᱟᱣ ᱦᱚᱪᱚ ᱠᱚ ᱦᱩᱭᱩᱜ ᱠᱟᱱᱟ᱾ ᱟᱨ ᱱᱚᱰᱮ ᱫᱚ ᱡᱮᱢᱚᱱ ᱵᱤᱥᱮᱥ ᱠᱚᱨᱮ ᱥᱟᱶᱛᱟ ᱪᱮᱛᱟᱱ ᱨᱮᱦᱚᱸ ᱢᱤᱫᱴᱟᱝ ᱫᱟᱭᱟ ᱫᱩᱞᱟᱹᱲ ᱦᱚᱛᱮᱡ ᱛᱮ ᱡᱮ ᱱᱩᱠᱩ ᱴᱨᱮᱰᱤᱥᱚᱱᱟᱞ ᱠᱚ ᱥᱮᱬᱟᱭᱟ, ᱮᱱᱮᱡ ᱥᱮᱨᱮᱧ ᱠᱚ ᱥᱮᱬᱟᱭᱟ, ᱜᱩᱨᱩ ᱢᱟᱱᱱᱚᱛᱟ ᱠᱚ ᱥᱮᱬᱟᱭᱟᱠᱚ, ᱫᱮᱥᱟᱛᱛᱚ ᱵᱳᱫᱷ ᱡᱚᱱᱢᱚᱜ ᱢᱟ, ᱱᱚᱣᱟ ᱠᱚ ᱥᱮᱬᱟᱭ ᱢᱟ᱾ ᱟᱵᱚ ᱱᱚᱣᱟ ᱠᱚᱵᱚᱱ ᱧᱮᱞ ᱠᱟᱫᱟ, ᱱᱮᱛᱟᱨ ᱠᱚ ᱵᱟᱹᱵᱩ ᱛᱟᱠᱚ ᱫᱚ ᱚᱞᱚᱜ ᱯᱟᱲᱦᱟᱣ ᱠᱚ ᱥᱮᱬᱟᱭᱮᱫᱟ ᱴᱷᱤᱠ ᱜᱮᱭᱟ, ᱢᱮᱱᱠᱷᱟᱱ ᱠᱨᱤᱥᱴᱤ ᱠᱟᱞᱪᱟᱨ ᱛᱮᱫᱚ ᱠᱚ ᱠᱚᱢᱡᱩᱨᱤᱜ ᱠᱟᱱᱟ ᱠᱚ᱾ ᱚᱱᱟ ᱦᱚᱛᱮᱡ ᱛᱮ ᱦᱚᱭᱛᱳ ᱚᱱᱮᱠ ᱡᱟᱭᱜᱟ ᱧᱮᱞᱚᱜ ᱠᱟᱱᱟ ᱡᱮ ᱱᱤᱛᱚᱜ ᱟᱵᱚ ᱚᱯᱚᱥᱚᱝᱥᱠᱨᱤᱛᱤ ᱠᱚ ᱦᱚᱸ ᱥᱚᱢᱟᱡᱽ ᱨᱮ ᱵᱚᱞᱚᱜ ᱠᱟᱱᱟ᱾ ᱛᱚ ᱱᱚᱰᱮ ᱫᱚ ᱚᱱᱠᱟᱱᱟᱜ ᱫᱚ ᱵᱟᱝ, ᱡᱮ ᱟᱵᱚ ᱥᱚᱝᱥᱠᱨᱤᱛᱤ ᱠᱚ ᱥᱮᱬᱟᱭᱟᱠᱚ, ᱱᱩᱠᱩ ᱜᱩᱨᱩᱡᱚᱱ ᱢᱟᱱᱚᱛᱟ ᱠᱚ ᱥᱮᱬᱟᱭᱟᱠᱚ, ᱱᱚᱣᱟ ᱠᱚ ᱧᱮᱞ ᱠᱮᱫᱟ ᱠᱚ, ᱴᱤᱵᱷᱤ ᱪᱮᱱᱮᱞ ᱠᱚᱛᱮ ᱠᱚ ᱧᱮᱞ ᱠᱮᱫᱟ, ᱟᱨ ᱱᱩᱱᱟᱹᱜ ᱱᱩᱱᱟᱹᱜ ᱜᱤᱫᱽᱨᱟᱹ ᱦᱚᱸᱠᱚ ᱧᱮᱞᱮᱫ ᱠᱚᱣᱟ᱾ ᱱᱚᱣᱟ ᱞᱮᱠᱟᱛᱮ ᱡᱮᱢᱚᱱ 2017 ᱥᱟᱞ ᱨᱮ ᱟᱨ ᱯᱞᱟᱥ ᱯᱟᱥᱴᱟ ᱠᱷᱚᱱ ᱦᱚᱸ ᱢᱟᱹᱱ ᱠᱚ ᱵᱟᱲᱟᱭ ᱦᱚᱪᱚ ᱞᱤᱫᱤᱧᱟ᱾ ᱛᱟᱨᱯᱚᱨᱮ ᱱᱚᱜᱼᱚᱭ ᱱᱮᱥ ᱜᱮ 2023 ᱨᱮᱭᱟᱜ ᱡᱟᱦᱟᱸ 24 ᱛᱟᱹᱨᱤᱠᱷ ᱨᱮ, 24 ᱯᱷᱮᱵᱽᱨᱩᱣᱟᱨᱤ, ᱡᱤ ᱱᱤᱭᱩᱡᱽ ᱪᱮᱱᱮᱞ ᱡᱟᱦᱟᱸ ᱱᱮᱴᱣᱟᱨᱠ ᱢᱮᱱᱟᱜ ᱛᱟᱠᱚᱣᱟ, ᱵᱟᱝᱞᱟ ᱥᱟᱶᱛᱮ ᱮᱴᱟᱜ ᱮᱴᱟᱜ ᱵᱷᱟᱥᱟ ᱢᱮᱱᱟᱜ ᱛᱟᱠᱚᱣᱟ, ᱯᱩᱨᱟᱹᱴᱟᱭ ᱜᱮ ᱡᱳᱣᱛᱷᱚ ᱵᱷᱟᱵᱽᱛᱮ ᱡᱮ ᱱᱚᱣᱟ ᱫᱚ ᱟᱠᱚ ᱞᱮᱠᱟᱛᱮ ᱤᱱᱴᱟᱨᱱᱮᱥᱱᱮᱞ ᱯᱚᱨᱡᱟᱭ ᱨᱮ ᱢᱤᱫᱴᱟᱝ ᱮᱣᱟᱨᱰ ᱡᱟᱦᱟᱸ ᱠᱚ ᱮᱢ ᱮᱱᱟ, ᱞᱟᱭᱤᱵᱷ ᱠᱟᱥᱴ ᱠᱮᱫᱟ ᱠᱚ, ᱚᱱᱟ ᱵᱟᱠᱷᱨᱟ ᱛᱮ ᱛᱚ ᱤᱧ ᱩᱱᱠᱩ ᱪᱮᱱᱮᱞ ᱦᱚᱸ ᱟᱢ ᱞᱮᱠᱟ, ᱟᱢᱟᱜ ᱤᱭᱩᱴᱩᱵᱽ ᱪᱮᱱᱮᱞ ᱞᱮᱠᱟ ᱩᱱᱠᱩ ᱴᱤᱵᱷᱤ ᱪᱮᱱᱮᱞ ᱠᱚᱦᱚᱸ ᱤᱧ ᱯᱟᱥᱴᱟ ᱠᱷᱚᱱ ᱟᱭᱢᱟ ᱟᱭᱢᱟ ᱥᱟᱨᱦᱟᱣ ᱡᱚᱦᱟᱨᱤᱧ ᱵᱟᱲᱟᱭ ᱦᱚᱪᱚᱭᱮᱫ ᱠᱚᱣᱟ᱾ ᱛᱚ ᱮᱢᱚᱱ ᱯᱚᱨᱡᱟᱭ ᱨᱮ ᱚᱱᱟ ᱯᱨᱳᱜᱨᱟᱢ ᱛᱟᱦᱮᱸ ᱠᱟᱱᱟ, ᱤᱧ ᱦᱚᱸᱧ ᱦᱟᱦᱟᱲᱟᱜ ᱮᱱᱟᱹᱧ, ᱡᱟᱦᱟᱸ ᱫᱚ ᱟᱵᱚ ᱥᱚᱨᱠᱟᱨ ᱨᱮᱱ ᱞᱟᱹᱴᱩ ᱞᱟᱹᱴᱩ ᱢᱚᱱᱛᱨᱤ ᱠᱚᱠᱚ ᱛᱟᱦᱮᱸ ᱠᱟᱱᱟ ᱠᱚ, ᱥᱤᱠᱠᱷᱟ ᱢᱚᱱᱛᱨᱤ ᱠᱷᱚᱱ ᱮᱦᱚᱵ ᱠᱟᱛᱮᱫ, ᱱᱚᱜᱚᱨ ᱩᱱᱱᱚᱭᱚᱱ ᱢᱚᱱᱛᱨᱤ ᱠᱷᱚᱱ ᱮᱦᱚᱵ ᱠᱟᱛᱮᱫ ᱞᱟᱹᱴᱩ ᱞᱟᱹᱴᱩ ᱥᱮᱞᱤᱵᱨᱤᱴᱤ ᱠᱚ, ᱱᱩᱠᱩ ᱠᱚᱦᱚᱸ ᱠᱚ ᱛᱟᱦᱮᱸ ᱠᱟᱱᱟ᱾ ᱟᱨ ᱟᱨᱚ ᱵᱮᱥᱤ ᱚᱱᱟ ᱫᱚ ᱜᱚᱨᱚᱵᱽ ᱦᱩᱭᱱᱟ ᱡᱮ ᱤᱧ ᱵᱮᱜᱚᱨ ᱦᱚᱸ ᱟᱵᱚ ᱥᱟᱱᱛᱟᱲ ᱟᱹᱫᱤᱵᱟᱹᱥᱤ ᱥᱚᱢᱟᱡᱽ ᱨᱮᱭᱟᱜ ᱡᱮ ᱱᱩᱱᱟᱹᱜ ᱱᱩᱱᱟᱹᱜ ᱦᱚᱲ ᱟᱞᱮ ᱚᱸᱰᱮ ᱢᱟᱹᱱ ᱠᱚ ᱮᱢᱟᱫ ᱞᱮᱭᱟ, ᱥᱚᱨᱵᱚ ᱯᱨᱚᱛᱷᱚᱢ ᱤᱧ ᱠᱚ ᱮᱢᱟᱫᱤᱧᱟ᱾ ᱛᱚ ᱱᱚᱣᱟ ᱫᱚ ᱢᱟᱱᱮ ᱤᱧᱤᱧ ᱢᱮᱱᱟ ᱡᱮ ᱟᱵᱚ ᱡᱚᱛᱚ ᱨᱮᱜᱮ ᱛᱮᱵᱚᱱ ᱧᱮᱞ ᱮᱫᱟ ᱡᱮ ᱟᱹᱫᱤᱵᱟᱹᱥᱤ ᱥᱟᱱᱛᱟᱲ ᱫᱚ ᱮᱠᱫᱚᱢ ᱛᱟᱭᱚᱢ ᱨᱮᱠᱚ ᱫᱚᱦᱚᱭᱮᱫ ᱵᱚᱱᱟ᱾ ᱟᱵᱚ ᱫᱚ ᱛᱟᱭᱚᱢ ᱜᱟᱛᱟᱠ ᱨᱮᱫᱚ ᱵᱟᱝ ᱠᱟᱱᱟ, ᱟᱵᱚ ᱡᱚᱛᱷᱮᱥᱴᱚ ᱡᱳᱜᱽᱜᱚᱛᱟ ᱦᱚᱸ ᱢᱮᱱᱟᱜᱼᱟ, ᱡᱚᱛᱚ ᱜᱮ ᱢᱮᱱᱟᱜᱼᱟ, ᱢᱮᱱᱠᱷᱟᱱ ᱟᱵᱚ ᱫᱚ ᱡᱚᱛᱚ ᱨᱮᱜᱮ ᱵᱚᱱ ᱧᱮᱞ ᱮᱫᱟ ᱛᱟᱭᱚᱢ ᱨᱮᱠᱚ ᱮᱢᱟ ᱵᱚᱱᱟ, ᱛᱟᱭᱚᱢ ᱨᱮᱠᱚ ᱥᱟᱨᱦᱟᱣ ᱵᱚᱱᱟ᱾ ᱛᱚ ᱚᱸᱰᱮᱱᱟᱜ ᱵᱤᱥᱮᱥᱚᱛᱛᱚ ᱫᱚ ᱱᱚᱣᱟ ᱜᱮ ᱛᱟᱦᱮᱸ ᱠᱟᱱᱟ ᱡᱮ ᱤᱧ ᱥᱚᱨᱵᱚ ᱯᱨᱚᱛᱷᱚᱢ ᱠᱚ ᱮᱢᱟᱫᱤᱧᱟ ᱟᱨ ᱟᱵᱚᱨᱮᱱ ᱥᱤᱠᱠᱷᱟ ᱢᱚᱱᱛᱨᱤ ᱵᱨᱟᱛᱛᱚ ᱵᱚᱥᱩ ᱩᱱᱤ ᱦᱚᱛᱮᱡ ᱛᱮ᱾ ᱛᱚ ᱚᱱᱟ ᱦᱚᱛᱮᱡ ᱛᱮ ᱚᱸᱰᱮ ᱩᱱ ᱦᱚᱸ ᱡᱮ ᱱᱚᱜᱼᱚᱭ ᱟᱯᱮ ᱠᱚᱣᱟᱜ ᱡᱟᱦᱟᱸ ᱫᱚ ᱛᱷᱩᱢ ᱫᱟᱲᱮ ᱢᱮᱱᱟᱜᱼᱟ, ᱟᱵᱚ ᱫᱤᱥᱚᱢ ᱦᱚᱲᱟᱜ ᱛᱷᱩᱢ ᱫᱟᱲᱮ ᱢᱮᱱᱟᱜᱼᱟ, ᱡᱚᱛᱚ ᱦᱚᱲᱟᱜ ᱜᱮ ᱫᱷᱚᱨᱚ ᱥᱚᱨᱟᱥᱚᱨᱤ ᱛᱮ ᱦᱩᱭᱩᱜ ᱟᱨ ᱵᱤᱱ ᱥᱚᱨᱟᱥᱚᱨᱤ ᱛᱮ ᱦᱩᱭᱩᱜ, ᱚᱱᱟ ᱫᱚ ᱢᱮᱱᱟᱜᱼᱟ, ᱤᱧ ᱚᱱᱟ ᱫᱚᱧ ᱩᱯᱚᱞᱚᱵᱽᱫᱷᱤᱭᱟ᱾ ᱚᱱᱟ ᱦᱚᱛᱮᱡ ᱛᱮ ᱤᱧ ᱯᱟᱥᱴᱟ ᱠᱷᱚᱱ ᱥᱟᱱᱟᱢ ᱠᱚᱜᱮ, ᱫᱤᱥᱚᱢ ᱦᱚᱲ ᱠᱚᱦᱚᱸ ᱤᱧ ᱥᱟᱨᱦᱟᱣᱤᱧ ᱵᱟᱲᱟᱭ ᱦᱚᱪᱚ ᱠᱚᱣᱟ ᱟᱨ ᱡᱚᱦᱟᱨᱤᱧ ᱵᱟᱲᱟᱭ ᱦᱚᱪᱚ ᱠᱚᱣᱟ᱾ ᱚᱱᱟ ᱢᱟ ᱢᱤᱫ ᱫᱤᱠ ᱪᱟᱞᱟᱣᱱᱟ᱾ ᱟᱨ ᱫᱚᱥᱟᱨ ᱟᱵᱟᱨ ᱱᱮᱥ ᱜᱮ ᱱᱚᱜᱼᱚᱭ ᱮᱣᱟᱨᱰ ᱟᱨᱚ ᱦᱩᱭᱱᱟ 4 ᱛᱟᱹᱨᱤᱠᱷ ᱨᱮ, ᱡᱟᱦᱟᱸ ᱫᱚ ᱢᱟᱱᱮ ᱜᱩᱨᱩ ᱜᱚᱢᱠᱮ ᱡᱟᱱᱟᱢ 90 ᱢᱟᱦᱟ ᱦᱤᱞᱳᱜ 4 ᱢᱮ, ᱡᱟᱦᱟᱸ ᱫᱚ ᱟᱵᱚ ᱳᱭᱮᱥᱴ ᱵᱮᱝᱜᱚᱞ ᱥᱚᱨᱠᱟᱨᱟᱜ ᱜᱮ ᱡᱟᱦᱟᱸ ᱫᱚ ᱚᱱᱚᱜᱨᱚᱥᱚᱨ ᱠᱚᱞᱭᱟᱱ ᱫᱚᱯᱛᱚᱨ ᱛᱟᱦᱮᱸ ᱠᱟᱱᱟ, ᱟᱨ ᱚᱱᱟ ᱥᱟᱶ ᱥᱟᱶᱛᱮ ᱟᱵᱚ ᱡᱟᱦᱟᱸ ᱫᱚ ᱥᱟᱶᱛᱟᱞᱤ ᱮᱠᱟᱰᱮᱢᱤ ᱡᱟᱦᱟᱸ ᱢᱮᱱᱟᱜᱼᱟ ᱥᱚᱨᱠᱟᱨᱟᱜ, ᱩᱱᱠᱩ ᱠᱚᱣᱟᱜ ᱡᱳᱣᱛᱷᱚ ᱜᱚᱲᱚ ᱛᱮᱦᱚᱸ ᱜᱩᱱᱤᱡᱚᱱ, ᱡᱟᱦᱟᱸ ᱫᱚ ᱜᱩᱱᱤᱡᱚᱱ ᱥᱚᱢᱵᱚᱨᱫᱷᱚᱱᱟ, ᱱᱚᱣᱟ ᱦᱚᱸ ᱢᱤᱫᱴᱟᱝ ᱟᱠᱚᱣᱟᱜ ᱡᱟᱦᱟᱸ ᱜᱩᱱᱤᱡᱚᱱ ᱥᱚᱢᱵᱚᱨᱫᱷᱚᱱᱟ ᱯᱨᱳᱜᱨᱟᱢ ᱫᱚ ᱡᱮ ᱥᱤᱫᱩ ᱠᱟᱹᱱᱦᱩ ᱮᱣᱟᱨᱰ ᱡᱟᱦᱟᱸ, ᱱᱚᱣᱟ ᱜᱮᱛᱟ ᱠᱚ ᱡᱚᱛᱚ ᱠᱷᱚᱱ ᱢᱟᱨᱟᱝᱟ᱾ ᱛᱚ ᱚᱱᱟ ᱦᱚᱸ ᱚᱱᱟ ᱤᱧ ᱠᱚ ᱮᱢᱟᱫᱤᱧᱟ, ᱟᱵᱚ ᱯᱚᱥᱪᱤᱢ ᱵᱟᱝᱞᱟ ᱥᱚᱨᱠᱟᱨ ᱚᱱᱟ ᱜᱩᱱᱤᱡᱚᱱ ᱥᱟᱨᱦᱟᱣ ᱡᱟᱦᱟᱸ ᱥᱤᱫᱩ ᱠᱟᱹᱱᱦᱩ ᱮᱣᱟᱨᱰ, ᱱᱚᱣᱟ ᱦᱚᱸ ᱢᱟᱱᱮ ᱱᱚᱣᱟ ᱦᱚᱸ ᱤᱧ ᱫᱩᱧ ᱢᱮᱱᱟ ᱟᱯᱮ ᱞᱮᱠᱟ ᱤᱭᱩᱴᱩᱵᱽ ᱪᱮᱱᱮᱞ ᱥᱮ ᱡᱟᱦᱟᱸ ᱫᱚ ᱴᱤᱵᱷᱤ ᱪᱮᱱᱮᱞ ᱠᱚ ᱢᱮᱱᱟᱜᱼᱟ, ᱟᱯᱮ ᱠᱚᱣᱟᱜ ᱱᱚᱜᱼᱚᱭ ᱡᱮ ᱟᱞᱮ ᱯᱮ ᱥᱟᱵ ᱨᱟᱠᱟᱵ ᱮᱫ ᱞᱮᱭᱟ, ᱟᱥᱨᱚᱢ ᱯᱮ ᱥᱟᱵ ᱨᱟᱠᱟᱵ ᱮᱫᱟ, ᱟᱞᱮᱭᱟᱜ ᱪᱤᱱᱛᱟᱹ ᱵᱷᱟᱵᱽᱱᱟ ᱯᱮ ᱥᱟᱵ ᱨᱟᱠᱟᱵ ᱮᱫᱟ, ᱚᱱᱟ ᱦᱚᱛᱮᱡ ᱛᱮᱜᱮ ᱟᱞᱮ ᱚᱱᱟ ᱡᱟᱭᱜᱟ ᱨᱮᱞᱮ ᱥᱮᱴᱮᱨ ᱟᱠᱟᱱᱟ᱾ ᱚᱱᱟ ᱯᱨᱳᱜᱨᱟᱢ ᱨᱮᱦᱚᱸ ᱡᱟᱦᱟᱸ ᱟᱵᱚᱨᱮᱱ ᱯᱚᱱᱚᱛ ᱥᱚᱨᱠᱟᱨ ᱢᱮᱱᱟᱭᱟ, ᱩᱱᱤ ᱦᱚᱸ ᱟᱭᱢᱟ ᱟᱭᱢᱟ ᱥᱟᱨᱦᱟᱣ, ᱟᱨ ᱴᱨᱟᱭᱵᱮᱞ ᱰᱮᱵᱷᱞᱚᱯᱢᱮᱱᱴ ᱰᱤᱯᱟᱨᱴᱢᱮᱱᱴ ᱠᱚ, ᱩᱱᱠᱩ ᱠᱚᱦᱚᱸ, ᱟᱨ ᱟᱯᱮ ᱞᱮᱠᱟᱱ ᱪᱮᱱᱮᱞ ᱠᱚᱦᱚᱸ ᱥᱮ ᱡᱟᱦᱟᱸᱭ ᱠᱚ ᱵᱤᱪᱟᱨᱚᱠ ᱠᱚᱠᱚ ᱛᱟᱦᱮᱸ ᱠᱟᱱᱟ, ᱩᱱᱠᱩ ᱫᱤᱥᱚᱢ ᱦᱚᱲ ᱥᱟᱱᱟᱢ ᱠᱚᱜᱮ ᱤᱧ ᱯᱟᱥᱴᱟ ᱠᱷᱚᱱ ᱢᱟᱱᱚᱛ ᱡᱚᱦᱟᱨ ᱤᱧ ᱪᱟᱞ ᱟᱠᱚ ᱠᱟᱱᱟ᱾ ᱠᱷᱩᱵ ᱵᱷᱟᱹᱜᱤ ᱟᱯᱮ, ᱤᱧ ᱵᱩᱡᱽ ᱮᱫᱟ ᱟᱢ ᱯᱟᱥᱴᱟ ᱠᱷᱚᱱ ᱱᱚᱜᱼᱚᱭ ᱤᱧ ᱦᱚᱸ ᱟᱢ ᱟᱭᱢᱟ ᱟᱭᱢᱟ ᱥᱟᱨᱦᱟᱣ ᱤᱧ ᱵᱟᱲᱟᱭ ᱦᱚᱪᱚᱭᱮᱫ ᱢᱮᱭᱟ᱾ ᱛᱚ ᱡᱟᱭᱦᱳᱠ, ᱥᱟᱱᱟᱢ ᱫᱤᱥᱚᱢ ᱦᱚᱲ ᱟᱸᱡᱚᱢ ᱥᱟᱹᱛ ᱠᱮᱜᱼᱟ ᱵᱚᱱ, ᱡᱟᱦᱟᱸᱭ ᱛᱮᱦᱮᱧ ᱵᱚᱱ ᱧᱟᱢ ᱞᱮᱫᱮ, ᱟᱹᱰᱤ ᱫᱟᱢᱟᱱ ᱥᱚᱢᱚᱭᱮ ᱮᱢ ᱠᱮᱜᱼᱟ ᱢᱟᱹᱱ ᱢᱟᱱᱚᱛᱟᱱ ᱵᱟᱵᱩᱱᱟᱛᱷ ᱴᱩᱰᱩ ᱜᱚᱢᱠᱮ᱾ ᱛᱚ ᱡᱟᱦᱟᱸᱭ ᱦᱚᱸᱜᱼᱚᱭ ᱜᱤᱫᱽᱨᱟᱹ ᱠᱚᱣᱟᱜ ᱡᱟᱦᱟᱸ ᱛᱤᱱᱟᱹᱜ ᱟᱜᱟᱢ ᱱᱟᱜᱟᱢ ᱰᱟᱦᱟᱨ, ᱡᱟᱦᱟᱸ ᱧᱩᱛᱟᱹᱛ ᱰᱟᱦᱟᱨ ᱢᱟᱨᱥᱟᱞ ᱞᱟᱹᱜᱤᱫ ᱛᱮ ᱩᱱᱟᱹᱜ ᱜᱟᱱᱮ ᱠᱩᱨᱩᱢᱩᱴᱩ ᱟᱠᱟᱫ, ᱜᱟᱨᱡᱮᱱ ᱞᱮᱠᱟᱭ ᱛᱤᱸᱜᱩ ᱟᱠᱟᱱ, ᱡᱟᱦᱟᱸᱭ ᱟᱹᱰᱤ ᱩᱛᱟᱹᱨ ᱨᱮᱸᱜᱮᱡ ᱱᱟᱪᱟᱨ ᱴᱩᱣᱟᱹᱨ ᱜᱤᱫᱽᱨᱟᱹ ᱠᱚ ᱦᱟᱹᱨ ᱜᱩᱴᱭᱟᱹᱢ ᱠᱟᱛᱮ ᱱᱩᱠᱩᱣᱟᱜ ᱟᱜᱟᱢ ᱰᱟᱦᱟᱨ ᱢᱟᱨᱥᱟᱞ ᱞᱟᱹᱜᱤᱫ ᱮ ᱠᱩᱨᱩᱢᱩᱴᱩ ᱟᱠᱟᱫᱼᱟ᱾ ᱛᱚ ᱢᱟ ᱮᱱᱠᱷᱟᱱ ᱱᱚᱣᱟ ᱥᱟᱶᱛᱟ ᱮᱵᱷᱮᱱ ᱤᱭᱩᱴᱩᱵᱽ ᱪᱮᱱᱮᱞ ᱯᱟᱥᱴᱟ ᱥᱮᱱ ᱠᱷᱚᱱ ᱥᱟᱱᱟᱢ ᱫᱤᱥᱚᱢ ᱦᱚᱲ ᱠᱚ ᱥᱟᱶᱛᱮ ᱱᱚᱣᱟ ᱪᱟᱪᱳ ᱢᱟᱨᱥᱟᱞ ᱟᱥᱨᱚᱢ ᱨᱮᱱ ᱡᱟᱦᱟᱸ ᱛᱤᱱᱟᱹᱜ ᱠᱟᱹᱢᱤᱭᱟᱹ ᱠᱚᱦᱚᱸ ᱟᱨ ᱱᱚᱰᱮ ᱢᱟᱹᱱ ᱢᱟᱱᱚᱛᱟᱱ ᱵᱟᱵᱩᱱᱟᱛᱷ ᱴᱩᱰᱩ ᱜᱚᱢᱠᱮ ᱦᱚᱸ ᱱᱚᱣᱟ ᱪᱮᱱᱮᱞ ᱯᱟᱥᱴᱟ ᱥᱮᱱ ᱠᱷᱚᱱ ᱟᱹᱰᱤ ᱟᱭᱢᱟ ᱜᱩᱱ ᱢᱟᱱᱟᱣ ᱥᱟᱨᱦᱟᱣ ᱟᱨ ᱞᱟᱥᱟᱲᱦᱮᱫ ᱡᱚᱦᱟᱨᱤᱧ ᱪᱟᱞᱟᱭᱟ᱾ ᱢᱟ ᱮᱱᱠᱷᱟᱱ ᱜᱚᱢᱠᱮ ᱡᱚᱦᱟᱨ ᱜᱮ᱾ ᱡᱚᱦᱟᱨ ᱜᱮ, ᱥᱟᱱᱟᱢ ᱠᱚᱜᱮ ᱡᱚᱦᱟᱨ ᱜᱮ᱾ ᱦᱮᱸ᱾